ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱵᱟᱧᱪᱟᱣ ᱠᱤᱫᱤᱧᱟᱢ ᱵᱟᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱵᱟᱧᱪᱟᱣ ᱠᱤᱫᱤᱧᱟᱢ ᱵᱟᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱥᱟᱨᱦᱟᱣ ᱢᱮᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱡᱤᱢᱟᱹᱣᱟᱢᱟ᱾ ᱥᱟᱨᱦᱟᱣ ᱢᱮᱭᱟᱹᱧ ᱤᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱪᱤᱢᱟᱹᱣᱟᱢᱟ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱢᱟᱱᱚᱛᱟᱱ ᱜᱚ ᱵᱟᱵᱟ, ᱵᱚᱭᱦᱟ ᱢᱤᱥᱨᱟ ᱟᱨ ᱫᱩᱞᱟᱹᱲᱤᱭᱟᱹ ᱜᱤᱫᱽᱨᱟᱹ ᱠᱚ, ᱟᱯᱮ ᱡᱚᱛᱚ ᱠᱚ ᱤᱧ ᱯᱟᱥᱴᱚᱨ ᱥᱩᱥᱤᱞ ᱢᱟᱨᱟᱱᱰᱤ ᱥᱮᱫ ᱠᱷᱚᱱ ᱡᱚᱦᱟᱨ᱾ ᱟᱨ ᱛᱮᱦᱮᱧᱟᱜ ᱱᱚᱣᱟ ᱵᱟᱭᱵᱮᱞ ᱪᱮᱪᱮᱫ ᱥᱚᱢᱚᱭ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱪᱮᱫ ᱞᱮᱠᱟᱧ ᱢᱮᱱ ᱟᱹᱜᱩ ᱟᱠᱟᱫ ᱞᱮᱠᱟ, ᱟᱵᱚ ᱫᱚ ᱛᱮᱦᱮᱧ ᱠᱷᱚᱱ 2000 ᱵᱚᱪᱷᱚᱨ ᱞᱟᱦᱟ ᱵᱚᱱ ᱪᱟᱞᱟᱣ ᱨᱩᱣᱟᱹᱲᱚᱜ ᱠᱟᱱᱟ᱾ ᱟᱨ ᱩᱱ ᱥᱚᱢᱚᱭᱟᱜ ᱜᱷᱚᱴᱚᱱᱟ ᱠᱷᱚᱱ ᱢᱤᱫ ᱵᱟᱨ ᱡᱤᱱᱤᱥ ᱵᱚᱱ ᱪᱮᱫ ᱮᱫᱟ ᱤᱥᱚᱨ ᱵᱟᱵᱚᱫ ᱛᱮ᱾ ᱮᱱᱛᱮ ᱚᱱᱟ ᱠᱚ ᱫᱤᱱ, ᱛᱮᱦᱮᱧ ᱠᱷᱚᱱ 2000 ᱵᱚᱪᱷᱚᱨ ᱞᱟᱦᱟ, ᱯᱨᱚᱵᱷᱩ ᱡᱤᱥᱩ ᱢᱟᱹᱥᱤ, ᱚᱠᱚᱭ ᱫᱚ ᱟᱡ ᱱᱤᱡᱮ ᱤᱥᱚᱨ ᱠᱟᱱᱮ, ᱢᱟᱱᱣᱟ ᱵᱮᱱᱟᱣ ᱠᱟᱛᱮ ᱱᱚᱣᱟ ᱫᱷᱟᱹᱨᱛᱤ ᱨᱮ ᱦᱮᱡ ᱮᱱᱟ, ᱟᱵᱚ ᱛᱟᱞᱟᱨᱮᱭ ᱛᱟᱲᱟᱢ ᱞᱮᱫᱟ᱾ ᱟᱨ ᱚᱱᱟ ᱤᱭᱟᱹᱛᱮ ᱩᱱ ᱡᱚᱠᱷᱮᱡ ᱨᱮᱭᱟᱜ ᱜᱷᱚᱴᱚᱱᱟ ᱠᱚ ᱠᱷᱚᱱ ᱤᱥᱚᱨ ᱵᱟᱵᱚᱫ ᱫᱚ ᱟᱹᱰᱤ ᱛᱮᱫ ᱟᱹᱰᱤ ᱢᱚᱡᱽ ᱛᱮᱵᱚᱱ ᱵᱩᱡᱷᱟᱹᱣ ᱫᱟᱲᱮᱭᱟᱜᱼᱟ ᱟᱨ ᱵᱚᱱ ᱵᱟᱰᱟᱭ ᱫᱟᱲᱮᱭᱟᱜᱼᱟ᱾ ᱛᱮᱦᱮᱧ ᱦᱚᱸ ᱫᱮᱞᱟ ᱵᱚᱱ ᱪᱟᱞᱟᱜᱼᱟ ᱯᱨᱚᱵᱷᱩ ᱡᱤᱥᱩ ᱢᱟᱹᱥᱤᱭᱟᱜ ᱢᱤᱫᱴᱮᱱ ᱜᱷᱚᱴᱚᱱᱟ ᱠᱷᱚᱱ ᱵᱚᱱ ᱪᱮᱫᱟ᱾ ᱱᱚᱰᱮ ᱯᱨᱚᱵᱷᱩ ᱡᱤᱥᱩ ᱢᱟᱹᱥᱤ ᱫᱚ ᱟᱭᱟᱜ ᱜᱩᱡᱩᱜ ᱵᱟᱵᱚᱫ ᱮ ᱜᱟᱞᱢᱟᱨᱟᱜ ᱠᱟᱱᱟ ᱟᱡ ᱨᱮᱱ ᱪᱮᱞᱟ ᱠᱚ ᱥᱟᱶᱛᱮ᱾ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 18 ᱦᱟᱹᱴᱤᱧ ᱠᱷᱚᱱ ᱢᱤᱫ ᱵᱟᱨ ᱡᱤᱱᱤᱥ ᱱᱚᱰᱮ ᱵᱚᱱ ᱪᱮᱫᱟ᱾ ᱡᱩᱫᱤ ᱵᱚᱱ ᱧᱮᱞ ᱞᱮᱠᱷᱟᱱ, ᱯᱨᱚᱵᱷᱩ ᱡᱤᱥᱩ ᱢᱟᱹᱥᱤ ᱛᱤᱨᱮ ᱟᱭᱟᱜ ᱠᱟᱹᱢᱤ ᱮᱦᱚᱵ ᱠᱮᱫᱟ, ᱥᱮ ᱤᱥᱚᱨᱟᱜ ᱨᱟᱡᱽ ᱵᱟᱵᱚᱫ ᱛᱤᱨᱮ ᱞᱟᱹᱞᱟᱹᱭ ᱮᱦᱚᱵ ᱠᱮᱫᱟ, ᱛᱤᱨᱮ ᱦᱟᱦᱟᱲᱟ ᱠᱟᱹᱢᱤ ᱠᱚ ᱠᱟᱹᱢᱤ ᱮᱦᱚᱵ ᱠᱮᱫᱟ, ᱨᱩᱣᱟᱹ ᱠᱚᱭ ᱵᱩᱜᱤ ᱠᱮᱫ ᱠᱚᱣᱟ, ᱠᱟᱬᱟ ᱦᱚᱲ ᱠᱚ ᱧᱮᱞ ᱦᱚᱪᱚ ᱠᱮᱫ ᱠᱚᱣᱟ, ᱜᱩᱡᱩᱜ ᱦᱚᱲ, ᱜᱚᱡ ᱦᱚᱲ ᱠᱚᱭ ᱡᱤᱣᱮᱫ ᱵᱮᱨᱮᱫ ᱠᱮᱫ ᱠᱚᱣᱟ, ᱢᱤᱫ ᱨᱚᱠᱚᱢ ᱛᱮ ᱤᱥᱚᱨᱟᱜ ᱫᱟᱲᱮ ᱩᱫᱩᱜ ᱠᱮᱫᱟᱭ᱾ ᱟᱨ ᱛᱤᱱ ᱠᱷᱚᱱ ᱚᱱᱟ ᱩᱫᱩᱜ ᱮ ᱮᱦᱚᱵ ᱮᱱ, ᱚᱱᱟ ᱫᱚ ᱛᱤᱨᱮ ᱵᱟᱯᱛᱤᱥ ᱮᱱᱟ ᱩᱱ ᱠᱷᱚᱱ, ᱟᱨ ᱩᱱ ᱡᱚᱠᱷᱮᱡ ᱯᱨᱚᱵᱷᱩ ᱡᱤᱥᱩ ᱢᱟᱹᱥᱤᱭᱟᱜ ᱩᱢᱮᱨ ᱫᱚ 30 ᱵᱚᱪᱷᱚᱨ ᱨᱮᱱᱟᱝ ᱛᱟᱦᱮᱸ ᱠᱟᱱᱟ᱾ ᱟᱨ 3.5 ᱵᱚᱪᱷᱚᱨ ᱩᱱᱤ ᱫᱚ ᱤᱥᱚᱨᱟᱜ ᱨᱟᱡᱽ ᱵᱟᱵᱚᱫ ᱢᱟᱱᱣᱟ ᱠᱚ ᱛᱟᱞᱟᱨᱮ ᱞᱟᱹᱭ ᱠᱮᱫᱟ᱾ ᱟᱨ ᱤᱱᱟᱹ ᱛᱟᱭᱚᱢ ᱩᱱᱤ ᱫᱚ ᱡᱮᱨᱩᱥᱟᱞᱮᱢ ᱨᱮ ᱠᱨᱩᱥ ᱨᱮᱠᱚ ᱜᱚᱡ ᱠᱮᱫᱮᱭᱟ᱾ ᱛᱚᱵᱮ ᱱᱚᱰᱮ ᱫᱚ ᱟᱭᱟᱜ ᱜᱩᱡᱩᱜ ᱵᱟᱵᱚᱫ ᱜᱮ ᱯᱨᱚᱵᱷᱩ ᱡᱤᱥᱩ ᱢᱟᱹᱥᱤ ᱫᱚ ᱟᱡ ᱨᱮᱱ ᱪᱮᱞᱟ ᱠᱚ ᱥᱚᱸᱜᱮ ᱮ ᱜᱟᱞᱢᱟᱨᱟᱜ ᱠᱟᱱᱟ᱾ ᱟᱨ ᱱᱚᱰᱮ ᱡᱩᱫᱤ ᱵᱚᱱ ᱧᱮᱞ ᱞᱮᱠᱷᱟᱡ, ᱞᱩᱠ ᱮ ᱚᱞ ᱟᱠᱟᱫ ᱵᱷᱟᱜᱤ ᱥᱚᱢᱵᱟᱫ 18 ᱦᱟᱹᱴᱤᱧ ᱨᱮᱱᱟᱝ 31 ᱠᱟᱹᱞᱤ ᱠᱷᱚᱡ ᱱᱚᱰᱮ ᱯᱨᱚᱵᱷᱩ ᱡᱤᱥᱩ ᱢᱟᱹᱥᱤ ᱢᱮᱱᱮᱫ ᱠᱟᱱᱟ, ᱩᱱᱤ ᱫᱚ ᱡᱮᱨᱩᱥᱟᱞᱮᱢ ᱛᱮ ᱟᱡ ᱨᱮᱱ ᱪᱮᱞᱟ ᱠᱚ ᱥᱟᱶ ᱮ ᱪᱟᱞᱟᱜ ᱠᱟᱱᱟ᱾ 3.5 ᱵᱚᱪᱷᱚᱨ ᱩᱱᱤ ᱫᱚ ᱤᱥᱚᱨᱟᱜ ᱨᱟᱡᱽ ᱵᱟᱵᱚᱫ ᱛᱮ ᱞᱟᱹᱭ ᱞᱮᱫᱟ᱾ ᱚᱱᱟ 3.5 ᱵᱚᱪᱷᱚᱨ ᱨᱮ ᱩᱱᱤ ᱫᱚ ᱯᱮ ᱫᱚᱢ ᱡᱮᱨᱩᱥᱟᱞᱮᱢ ᱛᱮ ᱪᱟᱞᱟᱣ ᱟᱠᱟᱱᱟ᱾ ᱚᱱᱟ ᱠᱷᱚᱱ ᱦᱚᱸ ᱯᱟᱥᱮᱡ ᱟᱨᱦᱚᱸᱭ ᱪᱟᱞᱟᱣ ᱟᱠᱟᱱᱟ, ᱢᱮᱱᱠᱷᱟᱱ ᱠᱷᱟᱥ ᱯᱚᱨᱚᱵᱽ, ᱚᱠᱟᱴᱟᱜ ᱯᱚᱨᱚᱵᱽ ᱫᱚ ᱥᱮᱱ ᱯᱟᱨᱚᱢ ᱯᱚᱨᱚᱵᱽ ᱠᱚ ᱢᱮᱛᱟᱜ ᱠᱟᱱ, ᱡᱤᱦᱩᱫᱤ ᱠᱚᱠᱚ ᱢᱟᱱᱟᱣ, ᱚᱱᱟ ᱯᱚᱨᱚᱵᱽ ᱞᱟᱹᱜᱤᱫ ᱱᱚᱣᱟ ᱫᱚ ᱛᱮᱥᱟᱨ ᱫᱚᱢᱮ ᱪᱟᱞᱟᱜ ᱠᱟᱱᱟ᱾ ᱟᱨ ᱛᱮᱥᱟᱨ ᱫᱚᱢᱮ ᱪᱟᱞᱟᱜ ᱠᱟᱱᱟ, ᱟᱨ ᱛᱮᱥᱟᱨ ᱫᱚᱢ ᱟᱭᱟᱜ ᱜᱩᱡᱩᱜ ᱵᱟᱵᱚᱫ ᱦᱚᱸ ᱟᱡ ᱨᱮᱱ ᱪᱮᱞᱟ ᱠᱚᱭ ᱞᱟᱹᱭ ᱟᱠᱚ ᱠᱟᱱᱟ᱾ ᱱᱚᱣᱟ ᱠᱷᱚᱱ ᱦᱚᱸ ᱞᱟᱦᱟᱨᱮ ᱟᱡ ᱨᱮᱱ ᱪᱮᱞᱟ ᱠᱚᱭ ᱞᱟᱹᱭᱟᱫ ᱠᱚ ᱛᱟᱦᱮᱸ ᱠᱟᱱᱟ ᱟᱭᱟᱜ ᱜᱩᱡᱩᱜ ᱵᱟᱵᱚᱫ ᱨᱮ, ᱟᱨ ᱢᱤᱫ ᱫᱚᱢ ᱱᱚᱰᱮ ᱟᱭᱟᱜ ᱜᱩᱡᱩᱜ ᱵᱟᱵᱚᱫ ᱮ ᱞᱟᱹᱭᱮᱫ ᱠᱟᱱᱟ᱾ ᱟᱨ ᱱᱚᱣᱟ ᱜᱷᱚᱴᱚᱱᱟ ᱠᱷᱚᱱ ᱜᱮ ᱛᱮᱦᱮᱧ ᱢᱤᱫ ᱵᱟᱨ ᱡᱤᱱᱤᱥ ᱤᱧ ᱞᱟᱹᱭ ᱟᱵᱚᱱᱟ᱾ ᱛᱚᱵᱮ ᱱᱚᱰᱮᱧ ᱯᱟᱲᱦᱟᱣ ᱟᱸᱡᱚᱢ ᱟᱵᱚᱱ ᱠᱟᱱᱟ᱾ ᱱᱚᱰᱮ ᱢᱮᱱᱮᱫ ᱠᱟᱱᱟ, ᱡᱤᱥᱩ ᱫᱚ ᱟᱡ ᱨᱮᱱ 12 ᱪᱮᱞᱟ ᱠᱚ ᱢᱤᱫ ᱥᱮᱫ ᱮ ᱦᱚᱦᱚᱣᱟᱫ ᱠᱚᱛᱮ ᱢᱮᱛᱟᱫ ᱠᱚᱣᱟ, "ᱧᱮᱞ ᱯᱮ, ᱡᱮᱨᱩᱥᱟᱞᱮᱢ ᱛᱮᱵᱚᱱ ᱪᱟᱞᱟᱜ ᱠᱟᱱᱟ, ᱟᱨ ᱢᱟᱱᱣᱟ ᱦᱚᱯᱚᱱ ᱨᱮᱭᱟᱝ ᱱᱟᱹᱵᱤ ᱠᱚ ᱚᱠᱟᱴᱟᱜ ᱠᱚ ᱚᱞ ᱟᱴᱚ ᱟᱠᱟᱫ, ᱚᱱᱟ ᱫᱚ ᱥᱟᱱᱟᱢᱟᱜ ᱜᱮ ᱯᱩᱨᱟᱹᱣᱚᱜᱼᱟ᱾ ᱩᱱᱤ ᱫᱚ ᱵᱚᱸᱜᱟᱱ ᱦᱚᱲ ᱠᱚᱣᱟᱜ ᱛᱤ ᱨᱮᱠᱚ ᱥᱳᱯᱨᱳᱫᱮᱭᱟ, ᱟᱨ ᱦᱚᱲ ᱠᱚᱫᱚ ᱩᱱᱤ ᱠᱚ ᱥᱤᱲᱚᱜᱮᱭᱟ, ᱟᱨ ᱠᱚ ᱵᱮᱢᱟᱱᱚᱛᱮᱭᱟ, ᱟᱨ ᱠᱚ ᱛᱷᱚᱣᱟᱭᱟ, ᱟᱨ ᱪᱟᱹᱵᱩᱠ ᱛᱮ ᱫᱟᱞ ᱠᱟᱛᱮ ᱠᱚ ᱜᱚᱡᱮᱭᱟ, ᱟᱨ ᱯᱮ ᱢᱟᱦᱟ ᱦᱤᱞᱳᱜ ᱨᱮ ᱩᱱᱤ ᱫᱚᱭ ᱡᱤᱣᱮᱫ ᱵᱮᱨᱮᱫᱚᱜᱼᱟ᱾" ᱢᱮᱱᱠᱷᱟᱱ ᱪᱮᱞᱟ ᱠᱚᱫᱚ ᱱᱚᱣᱟ ᱠᱚ ᱨᱮᱭᱟᱝ ᱪᱮᱫ ᱜᱮ ᱵᱟᱠᱚ ᱵᱩᱡᱷᱟᱹᱣ ᱫᱟᱲᱮᱭᱟᱫᱟ᱾ ᱮᱱᱛᱮ ᱚᱱᱟ ᱠᱟᱛᱷᱟ ᱨᱮᱭᱟᱜ ᱵᱷᱮᱫ ᱩᱱᱠᱩ ᱠᱷᱚᱱ ᱫᱟᱱᱟᱝ ᱨᱮ ᱛᱟᱦᱮᱸ ᱮᱱᱛᱮ ᱡᱤᱥᱩ ᱚᱠᱟᱭ ᱨᱚᱲ ᱠᱮᱫ, ᱚᱱᱟ ᱫᱚ ᱵᱟᱠᱚ ᱵᱩᱡᱷᱟᱹᱣ ᱞᱮᱫᱟ᱾ ᱯᱨᱚᱵᱷᱩ ᱡᱤᱥᱩ ᱢᱟᱹᱥᱤ ᱟᱹᱰᱤ ᱛᱮᱫ ᱟᱹᱰᱤ ᱠᱷᱩᱞᱟᱹᱢ ᱠᱷᱩᱞᱟᱹ ᱱᱚᱣᱟᱭ ᱢᱮᱱ ᱠᱮᱫᱟ ᱡᱮ ᱟᱭᱟᱜ ᱜᱩᱡᱩᱜ ᱵᱟᱵᱚᱫ ᱮ ᱢᱮᱱ ᱠᱮᱫᱟ᱾ ᱢᱮᱱᱠᱷᱟᱱ ᱮᱱᱨᱮᱦᱚᱸ ᱩᱱ ᱫᱷᱟᱹᱵᱤᱡ ᱪᱮᱞᱟ ᱠᱚᱫᱚ ᱱᱟᱦᱟᱜ ᱵᱟᱠᱚ ᱵᱩᱡᱷᱟᱹᱣ ᱫᱟᱲᱮᱭᱟᱜ ᱠᱟᱱᱟ ᱚᱠᱟ ᱯᱨᱚᱵᱷᱩ ᱡᱤᱥᱩ ᱢᱟᱹᱥᱤ ᱢᱮᱱᱮᱫ ᱠᱟᱱ᱾ ᱛᱚᱵᱮ ᱱᱚᱰᱮ ᱠᱷᱚᱱ ᱯᱮᱭᱟ ᱡᱤᱱᱤᱥ ᱞᱟᱹᱭ ᱟᱵᱚᱱᱤᱧ ᱢᱮᱱ ᱮᱫᱟ᱾ ᱟᱹᱰᱤ ᱟᱭᱢᱟ ᱦᱚᱲ ᱫᱚ ᱱᱚᱣᱟ ᱠᱚ ᱢᱮᱱᱟ ᱡᱮ ᱯᱨᱚᱵᱷᱩ ᱡᱤᱥᱩ ᱢᱟᱹᱥᱤ ᱫᱚ ᱛᱤᱱᱟᱹᱜ ᱠᱚᱢᱡᱳᱨ ᱤᱥᱚᱨ ᱠᱟᱱᱟ, ᱜᱚᱡ ᱠᱮᱫᱮᱭᱟᱠᱚ, ᱟᱨᱮ ᱜᱚᱡ ᱚᱪᱚᱭᱮᱱᱟ, ᱟᱨ ᱵᱟᱭ ᱵᱟᱧᱪᱟᱣ ᱞᱮᱱᱟ, ᱟᱡ ᱱᱤᱡᱮ ᱛᱮᱫ ᱦᱚᱸ ᱵᱟᱭ ᱵᱟᱧᱪᱟᱣ ᱞᱮᱱᱟ᱾ ᱤᱱᱯᱷᱮᱠᱴ ᱛᱤᱨᱮ ᱠᱨᱩᱥ ᱨᱮᱠᱚ ᱞᱟᱫᱮ ᱟᱠᱟᱫᱮ ᱛᱟᱦᱮᱸ ᱠᱟᱱᱟ, ᱠᱨᱩᱥ ᱠᱟᱴ ᱨᱮ ᱩᱱᱤ ᱠᱚ ᱡᱟᱹᱞᱟᱹᱭ ᱵᱤᱫ ᱟᱠᱟᱫᱮ ᱛᱟᱦᱮᱸ ᱠᱟᱱᱟ, ᱩᱱ ᱡᱚᱠᱷᱮᱡ ᱱᱩᱠᱩ ᱟᱹᱰᱤ ᱩᱛᱟᱹᱨ ᱦᱚᱲ ᱚᱱᱟ ᱜᱟᱫᱮᱞ ᱠᱷᱚᱡ ᱩᱱᱤ ᱠᱚ ᱢᱤᱫ ᱨᱚᱠᱚᱢ ᱛᱮᱠᱚ ᱞᱟᱸᱫᱟᱣᱟᱭ ᱠᱟᱱᱟ ᱟᱨ ᱠᱚ ᱢᱮᱛᱟᱭ ᱠᱟᱱᱟ, ᱡᱩᱫᱤ ᱟᱢ ᱤᱥᱚᱨ ᱨᱮᱱ ᱦᱚᱯᱚᱱ ᱠᱟᱱ ᱠᱷᱟᱱᱮᱢ, ᱟᱢ ᱚᱸᱰᱮ ᱠᱷᱚᱡ ᱯᱷᱮᱰᱚᱜ ᱢᱮ᱾ ᱟᱹᱰᱤ ᱩᱛᱟᱹᱨ ᱠᱚ ᱦᱚᱲ ᱫᱚ ᱱᱚᱣᱟ ᱠᱚ ᱢᱮᱱ ᱠᱮᱫᱟ, ᱱᱩᱭ ᱫᱚ ᱜᱚᱡ ᱦᱚᱲ ᱠᱚᱭ ᱵᱩᱜᱤ ᱠᱮᱫ ᱠᱚᱣᱟ ᱟᱨ ᱟᱭᱢᱟ ᱨᱚᱠᱚᱢ ᱦᱟᱦᱟᱲᱟ ᱠᱟᱹᱢᱤ ᱠᱚᱭ ᱠᱟᱹᱢᱤ ᱠᱮᱫᱟ, ᱟᱨ ᱢᱤᱫᱴᱮᱡ ᱦᱟᱦᱟᱲᱟ ᱠᱟᱹᱢᱤ ᱪᱤᱠᱟᱛᱮ ᱵᱟᱭ ᱠᱟᱹᱢᱤᱭᱮᱫᱟ ᱡᱮ ᱠᱨᱩᱥ ᱠᱷᱚᱡ ᱡᱮᱢᱚᱱ ᱟᱡ ᱱᱤᱡᱮ ᱛᱮᱫ ᱮ ᱯᱷᱮᱰ ᱦᱤᱡᱩᱜ᱾ ᱢᱮᱱᱠᱷᱟᱱ ᱥᱟᱹᱨᱤ ᱠᱟᱛᱷᱟ ᱫᱚ ᱱᱚᱣᱟ ᱠᱟᱱᱟ ᱡᱮ ᱡᱤᱥᱩ ᱢᱟᱹᱥᱤ ᱫᱚ ᱢᱤᱫᱴᱮᱡ ᱠᱚᱢᱡᱳᱨ ᱤᱥᱚᱨ ᱠᱟᱱᱟᱭ ᱢᱮᱱᱛᱮ ᱜᱚᱡ ᱚᱪᱚ ᱟᱠᱟᱱ, ᱚᱱᱟ ᱠᱟᱛᱷᱟ ᱫᱚ ᱵᱟᱝ ᱠᱟᱱᱟ᱾ ᱤᱱᱯᱷᱮᱠᱴ ᱡᱩᱫᱤ ᱩᱱᱤᱭᱟᱜ ᱡᱤᱵᱚᱱ ᱨᱮᱵᱚᱱ ᱧᱮᱞ ᱞᱮᱠᱷᱟᱡ, ᱩᱱᱤᱭᱟᱜ ᱡᱤᱵᱚᱱ ᱵᱚᱱ ᱧᱮᱞ ᱞᱮᱠᱷᱟᱡ, ᱩᱱᱤ ᱫᱚ ᱜᱩᱡᱩᱜ ᱞᱟᱹᱜᱤᱫ ᱜᱮ, ᱚᱱᱠᱟ ᱦᱟᱨᱠᱮᱛ ᱥᱟᱥᱮᱛ ᱠᱟᱛᱮ ᱜᱩᱡᱩᱜ ᱞᱟᱹᱜᱤᱫ ᱜᱮ ᱱᱚᱣᱟ ᱫᱷᱟᱹᱨᱛᱤ ᱛᱮ ᱦᱮᱡ ᱞᱮᱱᱟ᱾ ᱟᱫᱚ ᱫᱮᱞᱟ ᱵᱚᱱ ᱯᱮᱭᱟ ᱡᱤᱱᱤᱥ ᱵᱚᱱ ᱧᱮᱞᱟ ᱩᱱᱤᱭᱟᱜ ᱜᱩᱡᱩᱜ ᱵᱟᱵᱚᱫ᱾ ᱡᱚᱛᱚ ᱠᱷᱚᱱ ᱯᱟᱹᱦᱤᱞ ᱡᱤᱱᱤᱥ ᱫᱚ ᱱᱚᱣᱟ ᱜᱮ ᱡᱮ ᱯᱨᱚᱵᱷᱩ ᱡᱤᱥᱩ ᱢᱟᱹᱥᱤᱭᱟᱜ ᱜᱩᱡᱩᱜ ᱫᱚ ᱟᱹᱰᱤ ᱞᱟᱦᱟ ᱠᱷᱚᱱ ᱞᱟᱹᱭ ᱥᱚᱫᱚᱨ ᱟᱠᱟᱱ ᱛᱟᱦᱮᱸ ᱠᱟᱱᱟ᱾ ᱯᱨᱚᱵᱷᱩ ᱡᱤᱥᱩ ᱢᱟᱹᱥᱤᱭᱟᱜ ᱜᱩᱡᱩᱜ ᱫᱚ ᱟᱹᱰᱤ ᱛᱮᱫ ᱟᱹᱰᱤ ᱞᱟᱦᱟ ᱠᱷᱚᱱ ᱞᱟᱹᱭ ᱥᱚᱫᱚᱨ ᱟᱠᱟᱱ ᱛᱟᱦᱮᱸ ᱠᱟᱱᱟ᱾ ᱚᱱᱟ ᱛᱮᱜᱮ ᱱᱚᱰᱮ ᱯᱨᱚᱵᱷᱩ ᱡᱤᱥᱩ ᱢᱟᱹᱥᱤ ᱪᱮᱫ ᱮ ᱢᱮᱱ ᱠᱮᱫᱟ? ᱢᱮᱱ ᱠᱮᱫᱟᱭ ᱡᱮ, "ᱧᱮᱞ ᱯᱮ, ᱡᱮᱨᱩᱥᱟᱞᱮᱢ ᱛᱮᱵᱚᱱ ᱪᱟᱞᱟᱜ ᱠᱟᱱᱟ, ᱟᱨ ᱢᱟᱱᱣᱟ ᱦᱚᱯᱚᱱ ᱨᱮᱭᱟᱜ ᱱᱟᱹᱵᱤ ᱠᱚ ᱚᱠᱟᱴᱟᱜ ᱠᱚ ᱚᱞ ᱟᱠᱟᱫ, ᱚᱱᱟ ᱥᱟᱱᱟᱢᱟᱜ ᱜᱮ ᱯᱩᱨᱟᱹᱣᱚᱜᱼᱟ᱾" ᱱᱟᱹᱵᱤ ᱫᱚᱠᱚ ᱚᱠᱚᱭ ᱠᱟᱱᱟ? ᱱᱟᱹᱵᱤ ᱫᱚ ᱵᱚᱱ ᱧᱮᱞᱮᱫ ᱠᱚᱣᱟ ᱵᱟᱭᱵᱮᱞ ᱨᱮ ᱟᱭᱢᱟ ᱡᱟᱭᱜᱟ ᱨᱮ ᱱᱟᱹᱵᱤ ᱵᱟᱵᱚᱫ ᱵᱚᱱ ᱧᱮᱞᱮᱫ ᱠᱟᱱᱟ᱾ ᱱᱟᱹᱵᱤ ᱨᱮᱱᱟᱜ ᱢᱟᱱᱮ ᱜᱮ ᱱᱚᱣᱟ ᱠᱟᱱᱟ, ᱩᱱᱠᱩ ᱫᱚ ᱤᱥᱚᱨᱟᱜ ᱠᱟᱛᱷᱟ ᱥᱮ ᱤᱥᱚᱨᱟᱜ ᱯᱚᱱᱛᱷᱟ, ᱤᱥᱚᱨᱟᱜ ᱭᱳᱡᱽᱱᱟ, ᱦᱤᱡᱩᱜ ᱠᱟᱱ ᱫᱤᱱ ᱨᱮ ᱪᱮᱫ ᱦᱩᱭᱩᱜᱼᱟ, ᱚᱱᱟ ᱢᱟᱱᱣᱟ ᱠᱚ ᱴᱷᱮᱡ ᱞᱟᱹᱭ ᱥᱚᱫᱚᱨ ᱞᱟᱹᱜᱤᱫ ᱤᱥᱥᱚᱨ ᱵᱟᱵᱟ ᱫᱚ ᱱᱟᱹᱵᱤ ᱠᱚᱭ ᱵᱟᱪᱷᱟᱣ ᱟᱠᱟᱫ ᱠᱚ ᱛᱟᱦᱮᱸ ᱠᱟᱱᱟ᱾ ᱟᱨ ᱱᱟᱹᱵᱤ ᱠᱚᱣᱟᱜ ᱠᱟᱹᱢᱤ ᱫᱚ ᱱᱚᱣᱟ ᱛᱟᱦᱮᱸ ᱠᱟᱱᱟ ᱡᱮ ᱦᱤᱡᱩᱜ ᱠᱟᱱ ᱫᱤᱱ ᱨᱮ ᱤᱥᱥᱚᱨ ᱪᱮᱫ ᱮ ᱪᱤᱠᱟᱭᱟ, ᱪᱮᱫ ᱞᱮᱠᱟᱭ ᱪᱤᱠᱟᱭᱟ, ᱚᱱᱟ ᱞᱟᱦᱟ ᱠᱷᱚᱱ ᱡᱮᱢᱚᱱ ᱢᱟᱱᱣᱟ ᱴᱷᱮᱱ ᱠᱚ ᱞᱟᱹᱭ ᱥᱚᱫᱚᱨ ᱠᱟᱜ, ᱡᱮᱢᱚᱱ ᱛᱤᱨᱮ ᱚᱱᱟ ᱜᱷᱚᱴᱚᱱᱟ ᱜᱷᱟᱴᱟᱜ ᱩᱱ ᱡᱚᱠᱷᱮᱡ ᱢᱟᱱᱣᱟ ᱠᱚ ᱱᱚᱣᱟ ᱠᱚ ᱯᱟᱹᱛᱭᱟᱹᱣ ᱫᱟᱲᱮᱭᱟᱜ ᱥᱮ ᱱᱚᱣᱟ ᱠᱚ ᱵᱩᱡᱽ ᱫᱟᱲᱮᱭᱟᱜ ᱡᱮ ᱱᱚᱣᱟ ᱫᱚ ᱤᱥᱥᱚᱨ ᱟᱜ ᱠᱟᱹᱢᱤ ᱠᱟᱱᱟ ᱟᱨ ᱤᱥᱥᱚᱨ ᱫᱚ ᱞᱟᱦᱟ ᱠᱷᱚᱡ ᱜᱮ ᱱᱚᱣᱟ ᱫᱚᱭ ᱞᱟᱹᱭ ᱟᱠᱟᱫᱟ ᱢᱮᱱᱛᱮ᱾ ᱛᱚᱵᱮ ᱱᱚᱰᱮ ᱯᱨᱚᱵᱷᱩ ᱡᱤᱥᱩ ᱢᱟᱹᱥᱤ ᱟᱹᱰᱤ ᱛᱮ ᱟᱹᱰᱤ ᱥᱟᱯᱷᱟ ᱥᱟᱹᱯᱷᱤ ᱛᱮ ᱱᱚᱣᱟᱭ ᱢᱮᱱ ᱮᱫᱟ ᱡᱮ ᱢᱟᱱᱣᱟ ᱦᱚᱯᱚᱱ ᱨᱮᱭᱟᱜ ᱱᱟᱹᱵᱤ ᱠᱚ ᱚᱠᱟᱴᱟᱜ ᱠᱚ ᱚᱞ ᱟᱴᱚ ᱟᱠᱟᱫ, ᱚᱱᱟ ᱥᱟᱱᱟᱢᱟᱜ ᱜᱮ ᱯᱩᱨᱟᱹᱣᱚᱜᱼᱟ᱾ ᱪᱮᱫ ᱠᱚ ᱚᱞ ᱟᱠᱟᱫ ᱛᱟᱦᱮᱸ ᱠᱟᱱᱟ? ᱟᱨ ᱚᱠᱟᱨᱮ? ᱠᱷᱟᱥ ᱠᱟᱭᱛᱮ ᱡᱩᱫᱤ ᱵᱚᱱ ᱧᱮᱞ ᱞᱮᱠᱷᱟᱡ, ᱡᱮᱥᱟᱭᱟ ᱱᱟᱹᱵᱤ ᱨᱮᱱᱟᱝ ᱯᱩᱛᱷᱤ ᱨᱮ ᱥᱮ ᱥᱮᱨᱮᱧ ᱠᱚᱣᱟᱜ ᱯᱩᱛᱷᱤ ᱨᱮ ᱞᱟᱦᱟ ᱠᱷᱚᱡ ᱚᱱᱟ ᱯᱩᱛᱷᱤ ᱠᱚᱫᱚ, ᱚᱱᱟ ᱱᱟᱹᱵᱤ ᱠᱚᱫᱚ ᱠᱚᱢ ᱥᱮ ᱠᱚᱢ ᱡᱤᱥᱩ ᱢᱟᱹᱥᱤ ᱦᱤᱡᱩᱜ ᱠᱷᱚᱱ 700 ᱵᱚᱪᱷᱚᱨ ᱞᱟᱦᱟᱨᱮ ᱚᱞ ᱟᱠᱟᱱ ᱛᱟᱦᱮᱸ ᱠᱟᱱᱟ᱾ ᱟᱨ ᱚᱱᱟ ᱵᱟᱵᱚᱛ ᱜᱮ ᱱᱚᱰᱮ ᱯᱨᱚᱵᱷᱩ ᱡᱤᱥᱩ ᱢᱟᱹᱥᱤ ᱢᱮᱱ ᱮᱫᱟ, ᱤᱧ ᱵᱟᱵᱚᱛ ᱚᱠᱟ ᱚᱞ ᱟᱠᱟᱱ, ᱥᱮ ᱢᱟᱱᱣᱟ ᱦᱚᱯᱚᱱ, ᱱᱚᱰᱮ ᱫᱚ ᱟᱡ ᱯᱨᱚᱵᱷᱩ ᱡᱤᱥᱩ ᱢᱟᱹᱥᱤ ᱟᱡ ᱱᱤᱡᱮ ᱛᱮᱫ ᱫᱚ ᱢᱟᱱᱣᱟ ᱦᱚᱯᱚᱱ ᱢᱮᱱ ᱠᱟᱛᱮ ᱧᱩᱢᱚᱜᱚᱜ ᱠᱟᱱᱟ᱾ ᱟᱨ ᱢᱟᱱᱣᱟ ᱦᱚᱯᱚᱱ ᱫᱚ ᱩᱱᱤ ᱢᱤᱫᱴᱮᱱ ᱩᱯᱟᱫᱷᱤ ᱠᱚ ᱮᱢ ᱟᱠᱟᱣᱟᱫᱮ ᱛᱟᱦᱮᱸ ᱠᱟᱱᱟ᱾ ᱢᱟᱨᱮ ᱱᱤᱭᱚᱢ ᱨᱮ ᱫᱟᱱᱤᱭᱮᱞ ᱨᱮᱭᱟᱜ ᱯᱩᱛᱷᱤ ᱨᱮ ᱢᱟᱱᱣᱟ ᱦᱚᱯᱚᱱ ᱨᱩᱯ ᱨᱮ ᱯᱨᱚᱵᱷᱩ ᱡᱤᱥᱩ ᱢᱟᱹᱥᱤ ᱵᱟᱵᱚᱛ ᱫᱟᱱᱤᱭᱮᱞ ᱨᱮᱭᱟᱜ ᱯᱩᱛᱷᱤ ᱨᱮᱦᱚᱸ ᱚᱞ ᱟᱠᱟᱱᱟ᱾ ᱟᱨ ᱚᱱᱟ ᱦᱚᱸ ᱟᱹᱰᱤ ᱛᱮ ᱟᱹᱰᱤ ᱞᱟᱦᱟᱨᱮ ᱚᱞ ᱟᱠᱟᱱ ᱛᱟᱦᱮᱸ ᱠᱟᱱᱟ᱾ ᱛᱚᱵᱮ ᱱᱚᱰᱮ ᱡᱤᱥᱩ ᱢᱟᱹᱥᱤ ᱢᱮᱱ ᱮᱫᱟ, ᱚᱠᱟ ᱤᱧ ᱵᱟᱵᱚᱛ ᱠᱟᱛᱷᱟ ᱚᱞ ᱟᱠᱟᱱ, ᱢᱟᱱᱣᱟ ᱦᱚᱯᱚᱱ ᱵᱟᱵᱚᱛ ᱚᱠᱟ ᱠᱟᱛᱷᱟ ᱚᱞ ᱟᱠᱟᱱ, ᱚᱱᱟ ᱫᱚ ᱯᱩᱨᱟᱹᱜᱼᱟ᱾ ᱪᱮᱫ ᱚᱞ ᱟᱠᱟᱱ ᱛᱟᱦᱮᱸ ᱠᱟᱱᱟ? ᱪᱮᱫ ᱚᱞ ᱟᱠᱟᱱ ᱛᱟᱦᱮᱸ ᱠᱟᱱᱟ? ᱩᱱᱤ ᱫᱚ ᱵᱚᱸᱜᱟᱱ ᱦᱚᱲ ᱠᱚᱣᱟᱜ ᱛᱤ ᱨᱮᱠᱚ ᱥᱩᱯᱨᱩᱫᱮᱭᱟ, ᱟᱨ ᱦᱚᱲ ᱠᱚᱫᱚ ᱩᱱᱤ ᱠᱚ ᱥᱤᱲᱚᱜᱟᱭᱟ, ᱟᱨ ᱠᱚ ᱵᱮᱢᱟᱱᱚᱛᱮᱭᱟ, ᱟᱨ ᱠᱚ ᱛᱷᱚᱣᱟᱭᱟ, ᱟᱨ ᱪᱟᱹᱵᱩᱠ ᱛᱮ ᱫᱟᱞ ᱠᱟᱛᱮ ᱠᱚ ᱜᱚᱡᱮᱭᱟ᱾ ᱢᱮᱱᱠᱷᱟᱱ ᱯᱮ ᱢᱟᱦᱟ ᱦᱤᱞᱳᱜ ᱩᱱᱤ ᱫᱚ ᱜᱚᱡ ᱠᱚ ᱠᱷᱚᱱᱮ ᱡᱤᱣᱮᱫ ᱵᱮᱨᱮᱫᱚᱜᱼᱟ᱾ ᱱᱚᱣᱟ ᱠᱟᱛᱷᱟ ᱫᱚ ᱯᱨᱚᱵᱷᱩ ᱡᱤᱥᱩ ᱢᱟᱹᱥᱤ ᱱᱚᱰᱮ ᱟᱨ ᱢᱤᱫ ᱫᱚᱢ ᱱᱚᱣᱟᱭ ᱞᱟᱹᱭ ᱥᱚᱫᱚᱨ ᱠᱮᱫᱟ ᱡᱮ ᱱᱚᱣᱟ ᱠᱟᱛᱷᱟ ᱫᱚ ᱱᱟᱹᱵᱤ ᱠᱚ ᱞᱟᱦᱟ ᱠᱷᱚᱡ ᱠᱚ ᱢᱮᱱ ᱟᱠᱟᱫ ᱛᱟᱦᱮᱸ ᱠᱟᱱᱟ᱾ ᱛᱚᱵᱮ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱛᱤᱨᱮ ᱯᱨᱚᱵᱷᱩ ᱡᱤᱥᱩ ᱢᱟᱹᱥᱤᱭᱟᱜ ᱜᱩᱡᱩᱜ ᱵᱟᱵᱚᱛ ᱵᱚᱱ ᱜᱟᱞᱢᱟᱨᱟᱜ ᱠᱷᱟᱱ, ᱱᱚᱣᱟ ᱵᱚᱱ ᱵᱟᱰᱟᱭ ᱢᱟ ᱡᱮ ᱯᱨᱚᱵᱷᱩ ᱡᱤᱥᱩ ᱢᱟᱹᱥᱤᱭᱟᱜ ᱜᱩᱡᱩᱜ ᱫᱚ ᱟᱹᱰᱤ ᱛᱮᱫ ᱟᱹᱰᱤ ᱞᱟᱦᱟ ᱠᱷᱚᱱ ᱞᱟᱹᱭ ᱥᱚᱫᱚᱨ ᱟᱠᱟᱱᱟ᱾ ᱟᱨ ᱱᱟᱵᱤ ᱠᱚ ᱟᱹᱰᱤ ᱛᱮᱫ ᱟᱹᱰᱤ ᱞᱟᱦᱟ ᱠᱷᱚᱱ ᱠᱚ ᱞᱟᱹᱭ ᱥᱚᱫᱚᱨ ᱟᱠᱟᱫᱟ᱾ ᱫᱚᱥᱟᱨᱟᱜ ᱡᱤᱱᱤᱥ ᱱᱚᱣᱟ ᱡᱮ ᱯᱨᱚᱵᱷᱩ ᱡᱤᱥᱩ ᱢᱟᱹᱥᱤ ᱟᱡ ᱱᱤᱡᱮ ᱛᱮᱫ ᱦᱚᱸᱭ ᱵᱟᱰᱟᱭ ᱠᱟᱱ ᱛᱟᱦᱮᱸ ᱠᱟᱱᱟ ᱡᱮ ᱩᱱᱤ ᱫᱚ ᱜᱩᱡᱩᱜ ᱞᱟᱹᱜᱤᱫ ᱜᱮᱭ ᱦᱮᱡ ᱟᱠᱟᱱᱟ᱾ ᱯᱟᱹᱦᱤᱞᱟᱜ ᱡᱤᱱᱤᱥ ᱪᱮᱫ ᱵᱚᱱ ᱧᱮᱞ ᱠᱮᱫᱟ? ᱡᱮ ᱯᱟᱹᱦᱤᱞᱟᱜ ᱡᱤᱱᱤᱥ ᱱᱚᱣᱟ ᱵᱚᱱ ᱧᱮᱞ ᱠᱮᱫᱟ ᱡᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱤᱡᱩᱜ, ᱜᱩᱡᱩᱜ ᱞᱟᱹᱜᱤᱫ ᱦᱤᱡᱩᱜ, ᱱᱚᱣᱟ ᱫᱚ ᱟᱹᱰᱤ ᱞᱟᱦᱟ ᱠᱷᱚᱱ ᱞᱟᱹᱭ ᱥᱚᱫᱚᱨ ᱟᱠᱟᱱ ᱛᱟᱦᱮᱸ ᱠᱟᱱᱟ ᱱᱟᱵᱤ ᱦᱚᱛᱮ ᱛᱮ᱾ ᱟᱨ ᱫᱚᱥᱟᱨᱟᱜ ᱡᱤᱱᱤᱥ, ᱯᱨᱚᱵᱷᱩ ᱡᱤᱥᱩ ᱢᱟᱹᱥᱤ ᱟᱡ ᱱᱤᱡᱮ ᱛᱮᱫ ᱦᱚᱸ ᱵᱟᱰᱟᱭ ᱠᱟᱱ ᱛᱟᱦᱮᱸ ᱠᱟᱱᱟ ᱡᱮ ᱩᱱᱤ ᱫᱚ ᱜᱩᱡᱩᱜ ᱞᱟᱹᱜᱤᱫ ᱜᱮ ᱦᱮᱡ ᱟᱠᱟᱱᱟ᱾ ᱟᱨ ᱚᱱᱟ ᱤᱭᱟᱹ ᱛᱮᱜᱮ ᱛᱤᱨᱮ ᱡᱤᱥᱩ ᱢᱟᱹᱥᱤ ᱵᱟᱯᱛᱤᱥᱢᱟᱭ ᱦᱟᱛᱟᱣ ᱠᱮᱫᱟ, ᱵᱟᱯᱛᱤᱥᱢᱟ ᱦᱟᱛᱟᱣ ᱠᱟᱛᱮ ᱫᱚᱥᱟᱨ ᱦᱤᱞᱳᱜ ᱡᱟᱦᱟᱸᱭ ᱵᱟᱯᱛᱤᱥᱢᱟ ᱩᱱᱤ ᱮᱢᱟᱫᱮ ᱠᱟᱱ ᱛᱟᱦᱮᱸᱫ ᱡᱚᱦᱚᱱ, ᱩᱱᱤ ᱥᱮᱫ ᱮ ᱦᱤᱡᱩᱜ ᱠᱟᱱ ᱛᱟᱦᱮᱸ ᱠᱟᱱᱟ᱾ ᱟᱨ ᱥᱟᱺᱜᱤᱧ ᱠᱷᱚᱱ ᱡᱚᱦᱚᱱ ᱫᱚ ᱡᱤᱥᱩ ᱢᱟᱹᱥᱤ ᱦᱤᱡᱩᱜ ᱠᱟᱱᱮ ᱧᱮᱞ ᱠᱮᱫᱮ ᱠᱷᱟᱱ, ᱩᱱᱤ ᱥᱮᱫ ᱩᱫᱩᱜ ᱠᱟᱛᱮ ᱢᱮᱱ ᱠᱮᱫᱟ, "ᱦᱟᱹᱱᱤ ᱧᱮᱞᱮ ᱯᱮ, ᱤᱥᱥᱚᱨ ᱨᱮᱱ ᱵᱷᱮᱰᱟ ᱦᱚᱯᱚᱱ, ᱚᱠᱚᱭ ᱫᱚ ᱫᱷᱟᱹᱨᱛᱤ ᱨᱮᱭᱟᱜ ᱠᱟᱹᱭ ᱮ ᱜᱚᱜ ᱤᱫᱤᱭᱮᱫ ᱠᱟᱱ᱾" ᱟᱨ ᱡᱚᱦᱚᱱ ᱦᱚᱸᱭ ᱵᱟᱰᱟᱭ ᱠᱟᱱ ᱛᱟᱦᱮᱸ ᱠᱟᱱ ᱜᱮᱭᱟ, ᱯᱨᱚᱵᱷᱩ ᱡᱤᱥᱩ ᱢᱟᱹᱥᱤ ᱦᱚᱸᱭ ᱵᱟᱰᱟᱭ ᱠᱟᱱ ᱛᱟᱦᱮᱸ ᱠᱟᱱ ᱜᱮᱭᱟ ᱡᱮ ᱯᱨᱚᱵᱷᱩ ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮ ᱫᱟᱬᱮᱜ ᱞᱟᱹᱜᱤᱫ ᱮ ᱦᱮᱡ ᱟᱠᱟᱱᱟ᱾ ᱢᱤᱫᱴᱮᱡ ᱵᱷᱮᱰᱟ ᱦᱚᱯᱚᱱ ᱥᱚᱵᱫᱚ ᱚᱸᱰᱮ ᱚᱞ ᱟᱠᱟᱱᱟ᱾ ᱟᱨ ᱵᱷᱮᱰᱟ ᱦᱚᱯᱚᱱ ᱫᱚ, ᱚᱱᱟ ᱫᱚ ᱢᱤᱫᱴᱮᱡ ᱫᱟᱬᱮ ᱨᱮᱱᱟᱝ ᱢᱤᱫᱴᱮᱡ ᱪᱤᱱᱦᱟᱹ ᱠᱟᱱᱟ᱾ ᱮᱱᱛᱮ ᱩᱱ ᱡᱚᱠᱷᱮᱡ ᱤᱥᱨᱟᱭᱮᱞ ᱠᱚ ᱛᱤᱨᱮ ᱤᱥᱥᱚᱨ ᱴᱷᱮᱱ ᱫᱟᱬᱮ ᱠᱚ ᱥᱟᱢᱟᱝ ᱮᱫ ᱠᱟᱱ ᱛᱟᱦᱮᱸ ᱠᱟᱱᱟ, ᱠᱷᱟᱥ ᱠᱟᱭᱛᱮ ᱱᱚᱣᱟ ᱥᱮᱱ ᱯᱟᱨᱚᱢ ᱯᱚᱨᱚᱵᱽ ᱨᱮ, ᱛᱚ ᱵᱷᱮᱰᱟ ᱦᱚᱯᱚᱱ ᱠᱚ ᱥᱟᱢᱟᱝ ᱤᱫᱤ ᱠᱟᱱ ᱛᱟᱦᱮᱸ ᱠᱟᱱᱟ᱾ ᱟᱠᱚᱣᱟᱜ ᱠᱟᱹᱭ ᱤᱠᱟᱹᱜ ᱞᱟᱹᱜᱤᱫ ᱵᱷᱮᱰᱟ ᱦᱚᱯᱚᱱ ᱠᱚ ᱥᱚᱫᱚᱨ ᱤᱫᱤ ᱠᱟᱱ ᱛᱟᱦᱮᱸ ᱠᱟᱱᱟ, ᱥᱟᱢᱟᱝ ᱤᱫᱤ ᱠᱟᱱ ᱛᱟᱦᱮᱸ ᱠᱟᱱᱟ᱾ ᱟᱠᱚᱣᱟᱜ ᱠᱟᱹᱭ ᱠᱷᱚᱱ ᱵᱟᱧᱪᱟᱜ ᱞᱟᱹᱜᱤᱫ ᱵᱷᱮᱰᱟ ᱦᱚᱯᱚᱱ ᱠᱚ ᱥᱟᱢᱟᱝ ᱤᱫᱤ ᱠᱟᱱ ᱛᱟᱦᱮᱸ ᱠᱟᱱᱟ᱾ ᱟᱨ ᱱᱚᱰᱮ ᱯᱨᱚᱵᱷᱩ ᱡᱤᱥᱩ ᱢᱟᱹᱥᱤ ᱦᱚᱸ ᱵᱟᱰᱟᱭ ᱠᱟᱱ ᱛᱟᱦᱮᱸ ᱠᱟᱱᱟ ᱡᱮ ᱩᱱᱤ ᱫᱚ ᱢᱟᱱᱣᱟ ᱠᱚᱣᱟᱜ ᱠᱟᱹᱭ ᱞᱟᱹᱜᱤᱫ ᱫᱟᱬᱮ ᱮ ᱦᱮᱡ ᱟᱠᱟᱱᱟ᱾ ᱤᱥᱥᱚᱨ ᱨᱮᱱ ᱩᱱᱤ ᱵᱷᱮᱰᱟ ᱦᱚᱯᱚᱱ ᱨᱩᱯ ᱨᱮ ᱱᱚᱣᱟ ᱫᱷᱟᱹᱨᱛᱤ ᱨᱮ ᱦᱮᱡ ᱟᱠᱟᱱᱟ, ᱚᱠᱚᱭ ᱫᱚ ᱢᱟᱱᱣᱟ ᱠᱚᱣᱟᱜ ᱠᱟᱹᱭ ᱞᱟᱹᱜᱤᱫ ᱮ ᱫᱟᱬᱮᱜᱼᱟ, ᱢᱟᱱᱣᱟ ᱠᱚᱣᱟᱜ ᱠᱟᱹᱭ, ᱢᱟᱱᱣᱟ ᱠᱚ ᱠᱟᱹᱭ ᱠᱷᱚᱱ ᱵᱟᱧᱪᱟᱣ ᱠᱚ ᱞᱟᱹᱜᱤᱫ ᱮ ᱫᱟᱬᱮᱜᱼᱟ᱾ ᱟᱨ ᱚᱱᱟ ᱤᱭᱟᱹ ᱛᱮᱜᱮ ᱱᱚᱰᱮ ᱡᱚᱦᱚᱱ ᱫᱚ ᱪᱮᱫ ᱮ ᱢᱮᱱ ᱞᱮᱫᱟ? "ᱦᱟᱹᱱᱤ ᱧᱮᱞᱮ ᱯᱮ, ᱤᱥᱥᱚᱨ ᱨᱮᱱ ᱵᱷᱮᱰᱟ ᱦᱚᱯᱚᱱ᱾" ᱟᱨ ᱯᱨᱚᱵᱷᱩ ᱡᱤᱥᱩ ᱢᱟᱹᱥᱤ ᱟᱡ ᱱᱤᱡᱮ ᱛᱮᱫ ᱦᱚᱸ ᱟᱹᱰᱤ ᱵᱮᱥ ᱛᱮᱭ ᱵᱟᱰᱟᱭ ᱠᱟᱱ ᱛᱟᱦᱮᱸ ᱠᱟᱱᱟ, ᱩᱱᱤ ᱫᱚ ᱜᱩᱡᱩᱜ ᱞᱟᱹᱜᱤᱫ ᱱᱚᱣᱟ ᱫᱷᱟᱹᱨᱛᱤ ᱨᱮ ᱦᱮᱡ ᱟᱠᱟᱱᱟ᱾ ᱛᱚ ᱫᱚᱥᱟᱨᱟᱜ ᱡᱤᱱᱤᱥ ᱵᱚᱱ ᱧᱮᱞ ᱠᱮᱫᱟ, ᱯᱨᱚᱵᱷᱩ ᱡᱤᱥᱩ ᱢᱟᱹᱥᱤ ᱟᱡ ᱱᱤᱡᱮ ᱛᱮᱫ ᱦᱚᱸᱭ ᱵᱟᱰᱟᱭ ᱠᱟᱱ ᱛᱟᱦᱮᱸ ᱠᱟᱱᱟ ᱡᱮ ᱩᱱᱤ ᱫᱚ ᱱᱚᱣᱟ ᱫᱷᱟᱹᱨᱛᱤ ᱨᱮ ᱜᱩᱡᱩᱜ ᱞᱟᱹᱜᱤᱫ ᱮ ᱦᱮᱡ ᱟᱠᱟᱱᱟ᱾ ᱯᱨᱚᱵᱷᱩ ᱡᱤᱥᱩ ᱢᱟᱹᱥᱤᱭᱟᱜ ᱜᱩᱡᱩᱜ ᱵᱟᱵᱚᱫ ᱵᱚᱱ ᱜᱟᱞᱢᱟᱨᱟᱜ ᱠᱟᱱᱟ᱾ ᱛᱮᱥᱟᱨᱟᱜ ᱡᱤᱱᱤᱥ ᱱᱚᱰᱮ ᱠᱷᱚᱱ ᱪᱮᱫ ᱵᱚᱱ ᱧᱮᱞ? ᱯᱨᱚᱵᱷᱩ ᱡᱤᱥᱩ ᱢᱟᱹᱥᱤᱭᱟᱜ ᱜᱩᱡᱩᱜ ᱫᱚ ᱢᱟᱱᱣᱟ ᱠᱚ ᱡᱤᱭᱚᱱᱮ ᱮᱢᱟ ᱵᱚᱱ ᱠᱟᱱᱟ᱾ ᱯᱨᱚᱵᱷᱩ ᱡᱤᱥᱩ ᱢᱟᱹᱥᱤᱭᱟᱜ ᱜᱩᱡᱩᱜ ᱫᱚ ᱢᱟᱱᱣᱟ ᱠᱚ ᱡᱤᱭᱚᱱᱮ ᱮᱢᱟ ᱵᱚᱱ ᱠᱟᱱᱟ᱾ ᱪᱮᱫᱟᱜ ᱱᱚᱣᱟ ᱠᱟᱛᱷᱟᱧ ᱢᱮᱱ ᱮᱫᱟ? ᱡᱩᱫᱤ ᱵᱚᱱ ᱧᱮᱞ ᱞᱮᱠᱷᱟᱡ ᱤᱥᱚᱨᱟᱜ ᱥᱤᱨᱡᱚᱱ ᱨᱮ, ᱡᱩᱫᱤ ᱤᱥᱚᱨᱟᱜ ᱱᱚᱣᱟ ᱥᱤᱨᱡᱚᱱ ᱨᱮᱭᱟᱜ ᱢᱤᱫᱴᱮᱡ ᱠᱟᱹᱦᱱᱤ ᱡᱩᱫᱤ ᱠᱷᱟᱴᱚ ᱛᱮᱧ ᱞᱟᱹᱭ ᱟᱵᱚᱱ ᱠᱷᱟᱡ ᱫᱚ, ᱚᱱᱟ ᱫᱚ ᱱᱚᱝᱠᱟ ᱞᱮᱠᱟ ᱦᱩᱭ ᱫᱟᱲᱮᱭᱟᱜᱼᱟ ᱡᱮ ᱛᱤᱨᱮ ᱤᱥᱚᱨ ᱵᱟᱵᱟ ᱡᱚᱛᱚᱣᱟᱜ ᱮ ᱥᱤᱨᱡᱟᱹᱣ ᱠᱮᱫᱟ, ᱩᱱᱤ ᱫᱚ ᱟᱹᱰᱤ ᱛᱮᱫ ᱟᱹᱰᱤ ᱢᱚᱡᱽ ᱮ ᱥᱤᱨᱡᱟᱹᱣ ᱞᱮᱫᱟ᱾ ᱡᱚᱛᱚ ᱜᱮ ᱟᱹᱰᱤ ᱛᱮᱫ ᱟᱹᱰᱤ ᱢᱚᱡᱽ ᱛᱟᱦᱮᱸ ᱠᱟᱱᱟ᱾ ᱟᱨ ᱩᱱᱤᱭᱟᱜ ᱥᱤᱨᱡᱚᱱ ᱨᱮ ᱡᱚᱛᱚ ᱠᱷᱚᱡ ᱥᱚᱨᱚᱥ ᱥᱤᱨᱡᱚᱱ ᱫᱚ ᱟᱵᱚ ᱢᱟᱱᱣᱟ ᱠᱟᱱᱟ ᱵᱚᱱ᱾ ᱟᱨ ᱛᱤᱨᱮ ᱤᱥᱚᱨᱮ ᱥᱤᱨᱡᱟᱹᱣ ᱠᱮᱫᱟ ᱱᱚᱣᱟ ᱫᱷᱟᱹᱨᱛᱤ, ᱪᱮᱫ ᱜᱮ ᱥᱚᱢᱚᱥᱭᱟ ᱫᱚ ᱵᱟᱝ ᱛᱟᱦᱮᱸ ᱠᱟᱱᱟ᱾ ᱟᱨ ᱢᱟᱱᱣᱟ ᱟᱨ ᱤᱥᱚᱨ ᱛᱟᱞᱟᱨᱮ ᱟᱹᱰᱤ ᱛᱮᱫ ᱟᱹᱰᱤ ᱢᱚᱡᱽ ᱫᱩᱞᱟᱹᱲ ᱨᱮᱭᱟᱜ ᱥᱚᱢᱵᱚᱱᱫᱷ ᱛᱟᱦᱮᱸ ᱠᱟᱱᱟ᱾ ᱢᱮᱱᱠᱷᱟᱱ ᱢᱟᱱᱣᱟ ᱫᱚ ᱤᱥᱚᱨ ᱵᱟᱨᱟᱵᱟᱨᱤ ᱵᱮᱱᱟᱜ ᱥᱟᱱᱟ ᱠᱮᱫᱮᱭᱟ᱾ ᱟᱨ ᱩᱱᱤ ᱫᱚ ᱤᱥᱚᱨᱟᱜ ᱡᱟᱭᱜᱟ ᱨᱮ ᱟᱡ ᱱᱤᱡᱮᱛᱮ ᱨᱟᱡᱟ ᱵᱮᱱᱟᱣ ᱠᱟᱛᱮ ᱡᱚᱛᱚ ᱡᱤᱱᱤᱥ ᱨᱮ ᱨᱟᱡᱽ ᱨᱮᱭᱟᱜ ᱥᱟᱱᱟ ᱦᱮᱡ ᱟᱫᱮᱭᱟ᱾ ᱟᱨ ᱱᱚᱣᱟ ᱫᱚ ᱠᱟᱹᱭ ᱠᱟᱱᱟ, ᱮᱱᱛᱮ ᱱᱚᱝᱠᱟ ᱞᱮᱠᱟᱛᱮ ᱩᱱᱤ ᱫᱚ ᱤᱥᱚᱨᱮ ᱵᱮᱢᱟᱱᱚᱛ ᱠᱮᱫᱮᱭᱟ᱾ ᱟᱨ ᱠᱟᱹᱭ ᱨᱮᱭᱟᱜ ᱥᱟᱹᱡᱟᱹᱭ ᱫᱚ ᱜᱩᱡᱩᱜ ᱠᱟᱱᱟ᱾ ᱟᱨ ᱢᱤᱫ ᱫᱤᱱ ᱦᱤᱞᱳᱜ ᱤᱥᱚᱨ ᱫᱚ ᱢᱟᱱᱣᱟ ᱠᱚᱣᱟᱜ ᱠᱟᱹᱭᱮ ᱵᱤᱪᱟᱹᱨᱟ᱾ ᱟᱨ ᱛᱮᱦᱮᱧ ᱡᱩᱫᱤ ᱱᱚᱣᱟ ᱫᱷᱟᱹᱨᱛᱤ ᱨᱮᱵᱚᱱ ᱧᱮᱞ ᱞᱮᱠᱷᱟᱱ, ᱛᱤᱱᱟᱹᱜ ᱥᱚᱢᱚᱥᱭᱟ ᱢᱮᱱᱟᱜ, ᱢᱟᱱᱣᱟ ᱠᱚ ᱢᱩᱥᱠᱤᱞᱟᱜ ᱛᱟᱞᱟᱨᱮ ᱢᱮᱱᱟᱜ ᱵᱚᱱ, ᱚᱱᱟ ᱨᱮᱱᱟᱜ ᱠᱟᱨᱚᱱ ᱫᱚ ᱱᱚᱣᱟ ᱠᱟᱱᱟ, ᱮᱱᱛᱮ ᱛᱤᱦᱤᱧ ᱟᱵᱚ ᱫᱚ ᱤᱥᱚᱨ ᱪᱷᱟᱰᱟ ᱠᱟᱛᱮ ᱡᱤᱵᱚᱱ ᱵᱚᱱ ᱠᱷᱮᱢᱟᱣᱮᱫ ᱠᱟᱱᱟ᱾ ᱟᱨ ᱱᱚᱣᱟ ᱛᱤᱱᱟᱹᱜ ᱥᱚᱢᱚᱥᱭᱟ ᱠᱚ ᱢᱮᱱᱟᱜ, ᱚᱱᱟ ᱠᱚ ᱩᱰᱩᱠᱚᱜ ᱞᱟᱹᱜᱤᱫ ᱢᱟᱱᱣᱟ ᱫᱚ ᱟᱭᱢᱟ ᱨᱚᱠᱚᱢ ᱵᱚᱱ ᱠᱩᱨᱩᱢᱩᱴᱩᱭᱮᱫᱟ᱾ ᱚᱠᱚᱭ ᱫᱚ ᱫᱷᱚᱨᱚᱢ ᱠᱟᱛᱮ ᱚᱱᱟ ᱠᱷᱚᱱ ᱩᱰᱩᱠᱚᱜ ᱥᱟᱱᱟᱭᱮᱫ ᱠᱚᱣᱟ, ᱚᱠᱚᱭ ᱫᱚ ᱫᱷᱚᱱ ᱠᱟᱢᱟᱣ ᱠᱟᱛᱮ ᱚᱱᱟ ᱠᱷᱚᱱ ᱩᱰᱩᱠ ᱥᱟᱱᱟᱭᱮᱫ ᱠᱚᱣᱟ, ᱥᱮ ᱚᱠᱚᱭ ᱫᱚ ᱟᱭᱢᱟ ᱨᱚᱠᱚᱢᱟᱜ ᱨᱤᱥᱛᱟ ᱱᱟᱛᱟ, ᱜᱟᱛᱮ ᱠᱚ, ᱯᱮᱲᱟ ᱠᱚ, ᱩᱱᱠᱩᱣᱟᱜ ᱥᱟᱦᱟᱨᱟ ᱦᱟᱛᱟᱣ ᱠᱟᱛᱮ ᱚᱸᱰᱮ ᱠᱷᱚᱱ ᱩᱰᱩᱠᱚᱜ ᱥᱟᱱᱟᱭᱮᱫ ᱠᱚᱣᱟ᱾ ᱢᱮᱱᱠᱷᱟᱱ ᱱᱚᱣᱟ ᱠᱚ ᱡᱚᱛᱚ ᱠᱩᱨᱩᱢᱩᱴᱩ ᱫᱚ ᱚᱸᱰᱮ ᱠᱷᱚᱱ ᱵᱟᱭ ᱩᱰᱩᱠ ᱫᱟᱲᱮᱭᱟᱵᱚᱱ ᱠᱟᱱᱟ, ᱚᱱᱟ ᱥᱚᱢᱚᱥᱥᱟ ᱠᱷᱚᱱ ᱵᱟᱭ ᱩᱰᱩᱠ ᱫᱟᱲᱮᱭᱟᱵᱚᱱ ᱠᱟᱱᱟ᱾ ᱴᱷᱤᱠ ᱥᱚᱢᱚᱭ ᱨᱮ, ᱚᱱᱟ ᱛᱮᱜᱮ ᱴᱷᱤᱠ ᱥᱚᱢᱚᱭ ᱨᱮ ᱯᱨᱚᱵᱷᱩ ᱡᱤᱥᱩ ᱢᱟᱹᱥᱤ, ᱚᱠᱚᱭ ᱫᱚ ᱤᱥᱚᱨ ᱠᱟᱱ, ᱢᱟᱱᱣᱟ ᱵᱮᱱᱟᱣ ᱠᱟᱛᱮ ᱱᱚᱣᱟ ᱫᱷᱟᱹᱨᱛᱤ ᱨᱮ ᱦᱮᱡ ᱞᱮᱱᱟ᱾ ᱱᱚᱜᱼᱚᱭ ᱱᱚᱣᱟ ᱠᱟᱹᱦᱱᱤ ᱜᱮᱵᱚᱱ ᱜᱟᱞᱢᱟᱨᱟᱜ ᱠᱟᱱᱟ᱾ ᱴᱷᱤᱠ ᱥᱚᱢᱚᱭ ᱨᱮ ᱯᱨᱚᱵᱷᱩ ᱡᱤᱥᱩ ᱢᱟᱹᱥᱤ, ᱡᱟᱦᱟᱸᱭ ᱫᱚ ᱤᱥᱚᱨ ᱠᱟᱱ, ᱢᱟᱱᱣᱟ ᱵᱮᱱᱟᱣ ᱠᱟᱛᱮ ᱟᱵᱚ ᱫᱷᱟᱹᱨᱛᱤ ᱨᱮ ᱦᱮᱡ ᱮᱱᱟ᱾ ᱩᱱᱤ ᱫᱚ ᱢᱤᱫᱴᱮᱡ ᱥᱚᱱᱚᱛ ᱡᱤᱵᱚᱱᱮ ᱠᱷᱮᱢᱟᱣ ᱠᱮᱫᱟ᱾ ᱟᱨ ᱱᱚᱜᱼᱚᱭ ᱱᱚᱰᱮ ᱚᱠᱟ ᱵᱚᱱ ᱧᱮᱞᱮᱫ ᱠᱟᱱ, ᱠᱨᱩᱥ ᱨᱮ ᱩᱱᱤ ᱫᱚᱭ ᱜᱚᱡ ᱮᱱᱟ᱾ ᱩᱱᱤ ᱫᱚ ᱜᱚᱴᱟ ᱫᱷᱟᱹᱨᱛᱤ ᱨᱮᱭᱟᱜ ᱠᱟᱹᱭ ᱨᱮᱭᱟᱜ ᱥᱟᱹᱡᱟᱹᱭ ᱟᱡ ᱨᱮ ᱞᱟᱫᱮᱭᱮᱱᱟ ᱟᱨ ᱠᱨᱩᱥ ᱨᱮ ᱜᱚᱡ ᱮᱱᱟ, ᱡᱮᱢᱚᱱ ᱢᱟᱱᱣᱟ ᱠᱚ ᱩᱱᱠᱩᱣᱟᱜ ᱠᱟᱹᱭ ᱨᱮᱱᱟᱝ ᱥᱟᱹᱡᱟᱹᱭ ᱠᱷᱚᱱ ᱠᱚ ᱵᱟᱧᱪᱟᱜᱼᱟ᱾ ᱟᱨ ᱪᱮᱫ ᱞᱮᱠᱟ ᱱᱚᱰᱮ ᱯᱨᱚᱵᱷᱩ ᱡᱤᱥᱩ ᱢᱟᱹᱥᱤ ᱢᱮᱱ ᱠᱮᱫ ᱡᱮ ᱩᱱᱤ ᱫᱚᱭ ᱜᱚᱡ ᱦᱚᱪᱚᱜᱼᱟ ᱟᱨ ᱤᱱᱟᱹ ᱛᱟᱭᱚᱢ ᱛᱮᱥᱟᱨ ᱦᱤᱞᱳᱜ ᱜᱚᱡ ᱠᱚ ᱠᱷᱚᱱᱮ ᱡᱤᱣᱮᱫ ᱵᱮᱨᱮᱫᱚᱜᱼᱟ᱾ ᱥᱟᱹᱨᱤ ᱜᱮ ᱯᱨᱚᱵᱷᱩ ᱡᱤᱥᱩ ᱢᱟᱹᱥᱤ ᱫᱚ ᱛᱮᱥᱟᱨ ᱦᱤᱞᱳᱜ ᱜᱚᱡ ᱠᱚ ᱠᱷᱚᱱᱮ ᱡᱤᱣᱮᱫ ᱵᱮᱨᱮᱫ ᱮᱱᱟ᱾ ᱟᱨ ᱩᱱᱤ ᱡᱤᱣᱮᱫ ᱵᱮᱨᱮᱫ ᱛᱮ ᱱᱚᱣᱟᱭ ᱥᱟᱵᱤᱛ ᱠᱮᱫᱟ, ᱱᱚᱣᱟᱭ ᱯᱨᱚᱢᱟᱱ ᱠᱮᱫᱟ ᱡᱮ ᱩᱱᱤ ᱫᱚ ᱜᱩᱡᱩᱜ ᱪᱮᱛᱟᱱ ᱨᱮ ᱢᱤᱫᱴᱮᱡ ᱮᱠᱛᱤᱭᱟᱹᱨᱤ ᱢᱮᱱᱟᱜ ᱛᱟᱭᱟ᱾ ᱟᱫᱚ ᱡᱩᱫᱤ ᱟᱢ ᱟᱨ ᱤᱧ ᱡᱟᱦᱟᱸᱭ ᱜᱮ ᱟᱵᱚ ᱡᱩᱫᱤ ᱢᱚᱱ ᱟᱹᱪᱩᱨ ᱠᱟᱛᱮ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱜ, ᱛᱚᱵᱮ ᱟᱵᱚ ᱫᱚ ᱟᱵᱚᱣᱟᱜ ᱠᱟᱹᱭ ᱨᱮᱱᱟᱝ ᱥᱟᱹᱡᱟᱹᱭ ᱠᱷᱚᱱ ᱵᱚᱱ ᱵᱟᱧᱪᱟᱜᱼᱟ᱾ ᱮᱱᱛᱮ ᱟᱵᱚᱣᱟᱜ ᱠᱟᱹᱭ ᱨᱮᱱᱟᱝ ᱥᱟᱹᱡᱟᱹᱭ ᱫᱚ ᱯᱨᱚᱵᱷᱩ ᱡᱤᱥᱩ ᱢᱟᱹᱥᱤ ᱨᱮᱵᱚᱱ ᱞᱟᱫᱮ ᱠᱮᱫᱟ᱾ ᱟᱨ ᱡᱩᱫᱤ ᱟᱢ ᱟᱨ ᱤᱧ, ᱟᱵᱚ ᱡᱩᱫᱤ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱜ ᱠᱷᱟᱱ, ᱟᱵᱚᱣᱟᱜ ᱠᱟᱹᱭ ᱨᱮᱱᱟᱝ ᱥᱟᱹᱡᱟᱹᱭ ᱠᱷᱚᱱ ᱵᱚᱱ ᱵᱟᱧᱪᱟᱜᱼᱟ᱾ ᱢᱮᱱᱠᱷᱟᱱ ᱡᱩᱫᱤ ᱵᱟᱵᱚᱱ ᱯᱟᱹᱛᱭᱟᱹᱜ ᱠᱷᱟᱱ, ᱛᱚᱵᱮ ᱟᱵᱚ ᱫᱚ ᱟᱵᱚᱣᱟᱜ ᱠᱟᱹᱭ ᱨᱮᱭᱟᱜ ᱥᱟᱹᱡᱟᱹᱭ ᱫᱚ ᱠᱷᱟᱹᱴᱤ ᱜᱮᱵᱚᱱ ᱧᱟᱢ ᱜᱮᱭᱟ᱾ ᱟᱨ ᱚᱱᱟ ᱫᱚ ᱪᱮᱫ ᱠᱟᱱᱟ? ᱜᱩᱡᱩᱜ᱾ ᱮᱠᱮᱱ ᱦᱚᱲᱢᱚ ᱥᱮᱭᱟᱜ ᱜᱩᱡᱩᱜ ᱫᱚ ᱵᱟᱝ, ᱡᱟᱭᱡᱩᱜᱽ ᱜᱩᱡᱩᱜ, ᱥᱮ ᱟᱹᱰᱤ ᱩᱛᱟᱹᱨ ᱦᱚᱲ ᱫᱚ ᱚᱱᱟ ᱫᱚ ᱱᱚᱨᱚᱠ ᱥᱮᱸᱜᱮᱞ ᱦᱚᱸ ᱵᱚᱱ ᱢᱮᱛᱟᱜ ᱠᱟᱱᱟ᱾ ᱟᱨ ᱢᱤᱫ ᱫᱤᱱ ᱦᱤᱞᱳᱜ ᱱᱟᱦᱟᱜ ᱯᱨᱚᱵᱷᱩ ᱡᱤᱥᱩ ᱢᱟᱹᱥᱤ ᱪᱮᱫ ᱞᱮᱠᱟ ᱱᱚᱰᱮᱭ ᱢᱮᱱ ᱠᱮᱫ ᱞᱮᱠᱟ, ᱜᱚᱡ ᱠᱚ ᱠᱷᱚᱱᱮ ᱡᱤᱣᱮᱫ ᱵᱮᱨᱮᱫᱚᱜᱼᱟ, ᱡᱤᱣᱮᱫ ᱵᱮᱨᱮᱫ ᱮᱱᱟᱭ, ᱥᱮᱨᱢᱟ ᱛᱮ ᱨᱟᱠᱟᱵ ᱮᱱᱟ, ᱟᱨ ᱢᱤᱫ ᱫᱤᱱ ᱦᱤᱞᱳᱜ ᱮ ᱦᱮᱡ ᱨᱩᱣᱟᱹᱲᱚᱜᱼᱟ ᱢᱟᱱᱣᱟ ᱠᱚ ᱵᱤᱪᱟᱹᱨ ᱵᱚᱱ ᱞᱟᱹᱜᱤᱫ᱾ ᱟᱫᱚ ᱡᱩᱫᱤ ᱟᱢ ᱯᱨᱚᱵᱷᱩ ᱡᱤᱥᱩ ᱢᱟᱹᱥᱤ ᱨᱮᱢ ᱯᱟᱹᱛᱭᱟᱹᱜ ᱠᱷᱟᱱ, ᱛᱚᱵᱮ ᱟᱢ ᱫᱚᱢ ᱜᱚᱡ ᱞᱮᱱ ᱨᱮᱦᱚᱸ ᱢᱤᱫ ᱫᱤᱱ ᱦᱤᱞᱳᱜ ᱡᱟᱭᱡᱩᱜᱽ ᱡᱤᱭᱚᱱ ᱞᱟᱹᱜᱤᱫ ᱮᱢ ᱡᱤᱣᱮᱫ ᱵᱮᱨᱮᱫᱚᱜᱼᱟ᱾ ᱟᱨ ᱤᱥᱥᱚᱨ ᱫᱚ ᱩᱱᱤ ᱨᱮ ᱯᱟᱹᱛᱭᱟᱹᱜ ᱠᱟᱱ ᱦᱚᱲ ᱠᱚ ᱥᱟᱶᱛᱮ ᱢᱤᱫᱴᱮᱡ ᱡᱟᱭᱡᱩᱜᱽ ᱨᱟᱡᱽ ᱨᱮ ᱟᱵᱚᱭ ᱤᱫᱤ ᱵᱚᱱᱟ, ᱚᱠᱟ ᱨᱮᱫᱚ ᱵᱟᱝ ᱫᱚ ᱫᱩᱠ ᱠᱚᱥᱴᱚ, ᱵᱟᱝ ᱫᱚ ᱢᱩᱥᱠᱤᱞᱟᱜ, ᱵᱟᱝ ᱫᱚ ᱜᱩᱡᱩᱜ ᱜᱩᱨᱩᱜ, ᱟᱨ ᱵᱟᱝ ᱫᱚ ᱡᱟᱦᱟᱱ ᱵᱟᱹᱲᱤᱡᱟᱜ ᱡᱤᱱᱤᱥ ᱜᱮ ᱛᱟᱦᱮᱱ᱾ ᱟᱨ ᱚᱸᱰᱮ ᱫᱚ ᱠᱟᱹᱭ ᱦᱚᱸ ᱵᱟᱝ ᱛᱟᱦᱮᱱᱟ᱾ ᱛᱚᱵᱮ ᱪᱮᱫ ᱢᱮᱱᱤᱧ ᱢᱮᱱ ᱮᱫᱟ? ᱤᱥᱥᱚᱨᱟᱜ ᱱᱚᱣᱟ ᱠᱟᱹᱦᱱᱤ ᱨᱮ ᱡᱩᱫᱤ ᱵᱚᱱ ᱧᱮᱞ ᱞᱮᱠᱷᱟᱡ, ᱯᱨᱚᱵᱷᱩ ᱡᱤᱥᱩ ᱢᱟᱹᱥᱤᱭᱟᱜ ᱫᱟᱲᱮ, ᱯᱨᱚᱵᱷᱩ ᱡᱤᱥᱩ ᱢᱟᱹᱥᱤᱭᱟᱜ ᱜᱩᱡᱩᱜ ᱫᱚ ᱟᱹᱰᱤ ᱛᱮᱫ ᱟᱹᱰᱤ ᱢᱚᱦᱚᱛᱛᱚᱯᱩᱨᱱ ᱡᱤᱱᱤᱥ ᱠᱟᱱᱟ᱾ ᱮᱱᱛᱮ ᱯᱨᱚᱵᱷᱩ ᱡᱤᱥᱩ ᱢᱟᱹᱥᱤᱭᱟᱜ ᱜᱩᱡᱩᱜ ᱫᱚ ᱱᱚᱣᱟ ᱞᱟᱹᱜᱤᱫ ᱦᱩᱭ ᱞᱮᱱᱟ, ᱡᱮᱢᱚᱱ ᱩᱱᱤ ᱫᱚ ᱟᱵᱚ ᱢᱟᱱᱣᱟ ᱠᱚᱣᱟᱜ ᱜᱩᱡᱩᱜ ᱮ ᱜᱚᱜ ᱟᱨ ᱟᱡ ᱠᱨᱩᱥ ᱨᱮ ᱜᱩᱡᱩᱜ᱾ ᱯᱨᱚᱵᱷᱩ ᱡᱤᱥᱩ ᱢᱟᱹᱥᱤᱭᱟᱜ, ᱚᱱᱟ ᱛᱮᱜᱮᱧ ᱢᱮᱱ ᱠᱮᱫᱟ, ᱯᱨᱚᱵᱷᱩ ᱡᱤᱥᱩ ᱢᱟᱹᱥᱤᱭᱟᱜ ᱜᱩᱡᱩᱜ ᱫᱚ ᱢᱟᱱᱣᱟ ᱠᱚ ᱞᱟᱹᱜᱤᱫ ᱢᱤᱫᱴᱮᱡ ᱡᱤᱭᱚᱱᱮ ᱟᱹᱜᱩ ᱠᱮᱫᱟ᱾ ᱮᱱᱛᱮ ᱩᱱᱤ ᱦᱚᱛᱮᱡ ᱵᱟᱭ ᱜᱚᱡ ᱞᱮᱱᱠᱷᱟᱡ ᱤᱧ ᱜᱚᱡ ᱠᱚᱜ ᱦᱩᱭ ᱠᱚᱜ ᱛᱤᱧᱟ᱾ ᱟᱨ ᱩᱱᱤ ᱤᱧ ᱞᱟᱹᱜᱤᱫ ᱮ ᱜᱚᱡ ᱮᱱᱟ, ᱤᱧᱟᱹᱜ ᱠᱟᱹᱭ ᱨᱮᱱᱟᱝ ᱥᱟᱹᱡᱟᱹᱭ ᱮ ᱜᱚᱜ ᱠᱮᱫᱟ, ᱤᱧ ᱞᱟᱹᱜᱤᱫ ᱮ ᱜᱚᱡ ᱮᱱᱟ᱾ ᱚᱱᱟ ᱤᱭᱟᱹᱛᱮ ᱛᱮᱦᱮᱧ ᱤᱧ ᱫᱚ ᱡᱤᱭᱚᱱᱤᱧ ᱧᱟᱢ ᱟᱠᱟᱫᱟ, ᱡᱟᱭᱡᱩᱜᱽ ᱡᱤᱭᱚᱱᱤᱧ ᱧᱟᱢ ᱟᱠᱟᱫᱟ᱾ ᱤᱧ ᱫᱚ ᱡᱤᱥᱩ ᱢᱟᱹᱥᱤ ᱨᱤᱧ ᱯᱟᱹᱛᱭᱟᱹᱜ ᱠᱟᱱᱟ, ᱤᱧ ᱫᱚ ᱡᱤᱥᱩ ᱢᱟᱹᱥᱤᱭᱟᱜ ᱫᱟᱲᱮ ᱨᱮᱧ ᱯᱟᱹᱛᱭᱟᱹᱜ ᱠᱟᱱᱟ᱾ ᱚᱱᱟᱛᱮ ᱡᱩᱫᱤᱧ ᱜᱚᱡ ᱞᱮᱱ ᱨᱮᱦᱚᱸ, ᱤᱧ ᱫᱚ ᱢᱤᱫ ᱫᱤᱱ ᱦᱤᱞᱳᱜ ᱜᱚᱡ ᱠᱚ ᱠᱷᱚᱱᱤᱧ ᱡᱤᱣᱮᱫ ᱵᱮᱨᱮᱫᱚᱜᱼᱟ ᱟᱨ ᱚᱱᱟ ᱡᱟᱭᱡᱩᱜᱽ ᱡᱤᱭᱚᱱ ᱨᱮᱧ ᱵᱚᱞᱚᱜᱼᱟ᱾ ᱛᱚᱵᱮ ᱛᱮᱦᱮᱧ ᱥᱟᱣᱟᱞ ᱨᱟᱠᱟᱵ ᱠᱟᱱᱟ ᱡᱮ ᱪᱮᱠᱟ ᱟᱢ ᱯᱨᱚᱵᱷᱩ ᱡᱤᱥᱩ ᱢᱟᱹᱥᱤ ᱨᱮᱢ ᱯᱟᱹᱛᱭᱟᱹᱣ ᱟᱠᱟᱱᱟ? ᱩᱱᱤᱭᱟᱜ ᱫᱟᱲᱮ ᱨᱮᱢ ᱯᱟᱹᱛᱭᱟᱹᱣ ᱟᱠᱟᱱᱟ? ᱡᱩᱫᱤᱢ ᱯᱟᱹᱛᱭᱟᱹᱣ ᱟᱠᱟᱱ, ᱛᱚᱵᱮ ᱟᱢ ᱦᱚᱸ ᱢᱤᱫ ᱫᱤᱱ ᱦᱤᱞᱳᱜ ᱚᱱᱟ ᱡᱟᱭᱡᱩᱜᱽ ᱡᱤᱭᱚᱱ ᱨᱮᱢ ᱵᱚᱞᱚᱜᱼᱟ᱾ ᱟᱨ ᱡᱩᱫᱤ ᱵᱟᱢ ᱯᱟᱹᱛᱭᱟᱹᱣ ᱟᱠᱟᱱ, ᱟᱢ ᱫᱚ ᱟᱢᱟᱜ ᱥᱟᱹᱡᱟᱹᱭ, ᱚᱱᱟ ᱠᱟᱹᱭ ᱨᱮᱱᱟᱜ ᱥᱟᱹᱡᱟᱹᱭ ᱮᱢ ᱧᱟᱢᱟ, ᱚᱠᱟ ᱫᱚ ᱜᱩᱡᱩᱜ ᱠᱟᱱ᱾ ᱛᱚᱵᱮ ᱱᱚᱰᱮ ᱟᱨ ᱢᱤᱫ ᱫᱚᱢ ᱯᱨᱚᱵᱷᱩ ᱡᱤᱥᱩ ᱢᱟᱹᱥᱤᱭᱟᱜ ᱚᱱᱟ ᱡᱤᱭᱚᱱ ᱠᱷᱚᱡ ᱥᱮ ᱯᱨᱚᱵᱷᱩ ᱡᱤᱥᱩ ᱢᱟᱹᱥᱤᱭᱟᱜ ᱥᱤᱠᱷᱱᱟᱹᱛ ᱠᱷᱚᱡ ᱟᱨ ᱢᱤᱫ ᱫᱚᱢ ᱱᱚᱰᱮ ᱵᱚᱱ ᱪᱮᱫ ᱠᱮᱫᱟ, ᱱᱚᱣᱟ ᱵᱚᱱ ᱵᱟᱰᱟᱭ ᱠᱮᱫᱟ ᱡᱮ ᱯᱨᱚᱵᱷᱩ ᱡᱤᱥᱩ ᱢᱟᱹᱥᱤᱭᱟᱜ ᱜᱩᱡᱩᱜ ᱵᱟᱵᱚᱫ ᱵᱚᱱ ᱵᱟᱰᱟᱭ ᱠᱮᱫᱟ᱾ ᱪᱮᱫ ᱞᱮᱠᱟ ᱯᱨᱚᱵᱷᱩ ᱡᱤᱥᱩ ᱢᱟᱹᱥᱤ ᱞᱟᱦᱟ ᱠᱷᱚᱡ ᱜᱮᱭ ᱞᱟᱹᱭ ᱥᱚᱫᱚᱨ ᱞᱮᱫ ᱟᱭᱟᱜ ᱜᱩᱡᱩᱜ ᱵᱟᱵᱚᱫ᱾ ᱟᱨ ᱱᱚᱰᱮ ᱯᱮᱭᱟ ᱡᱤᱱᱤᱥ ᱵᱚᱱ ᱪᱮᱫ ᱠᱮᱫᱟ᱾ ᱡᱚᱛᱚ ᱠᱷᱚᱡ ᱯᱟᱹᱦᱤᱞ ᱡᱤᱱᱤᱥ, ᱯᱨᱚᱵᱷᱩ ᱡᱤᱥᱩ ᱢᱟᱹᱥᱤᱭᱟᱜ ᱜᱩᱡᱩᱜ ᱫᱚ ᱞᱟᱦᱟ ᱠᱷᱚᱡ ᱜᱮ ᱞᱟᱹᱭ ᱥᱚᱫᱚᱨ ᱟᱠᱟᱱ ᱛᱟᱦᱮᱸ ᱠᱟᱱᱟ᱾ ᱫᱚᱥᱟᱨᱟᱜ ᱡᱤᱱᱤᱥ ᱱᱚᱣᱟ ᱵᱚᱱ ᱪᱮᱫ ᱠᱮᱫᱟ ᱱᱚᱰᱮ, ᱡᱮ ᱯᱨᱚᱵᱷᱩ ᱡᱤᱥᱩ ᱢᱟᱹᱥᱤ ᱟᱡ ᱱᱤᱡᱮ ᱛᱮᱫ ᱦᱚᱸ ᱵᱟᱰᱟᱭ ᱠᱟᱱ ᱛᱟᱦᱮᱸ ᱠᱟᱱᱟ ᱡᱮ ᱩᱱᱤ ᱫᱚ ᱢᱟᱱᱣᱟ ᱠᱚᱣᱟᱜ ᱠᱟᱹᱭ ᱞᱟᱹᱜᱤᱫ ᱜᱩᱡᱩᱜ ᱞᱟᱹᱜᱤᱫ ᱮ ᱦᱮᱡ ᱟᱠᱟᱱᱟ, ᱫᱟᱲᱮ ᱞᱟᱹᱜᱤᱫ ᱦᱮᱡ ᱟᱠᱟᱱᱟ᱾ ᱟᱨ ᱛᱮᱥᱟᱨᱟᱜ ᱡᱤᱱᱤᱥ ᱱᱚᱰᱮ ᱵᱚᱱ ᱪᱮᱫ ᱠᱮᱫᱟ ᱡᱮ ᱯᱨᱚᱵᱷᱩ ᱡᱤᱥᱩ ᱢᱟᱹᱥᱤᱭᱟᱜ ᱜᱩᱡᱩᱜ ᱫᱚ ᱟᱵᱚ ᱡᱤᱭᱚᱱᱮ ᱮᱢᱟᱵᱚᱱ ᱠᱟᱱᱟ᱾ ᱟᱫᱚᱧ ᱯᱟᱹᱛᱭᱟᱹᱜ ᱠᱟᱱᱟ ᱛᱮᱦᱮᱧᱟᱜ ᱱᱚᱣᱟ ᱪᱮᱪᱮᱫᱟᱜ ᱛᱮ ᱟᱯᱮ ᱡᱚᱛᱚ ᱠᱚ ᱥᱚᱸᱜᱮ ᱤᱥᱚᱨ ᱵᱟᱵᱟᱭ ᱜᱟᱞᱢᱟᱨᱟᱣ ᱟᱠᱟᱫᱟ᱾ ᱟᱨ ᱚᱱᱟ ᱟᱯᱮ ᱦᱚᱸ ᱡᱩᱫᱤ ᱛᱮᱦᱮᱧ ᱯᱨᱚᱵᱷᱩ ᱡᱤᱥᱩ ᱢᱟᱹᱥᱤ ᱨᱮᱯᱮ ᱯᱟᱹᱛᱭᱟᱹᱜ ᱠᱷᱟᱱ, ᱡᱟᱭᱡᱩᱜᱽ ᱡᱤᱭᱚᱱ ᱢᱮᱱᱟᱜ ᱛᱟᱯᱮᱭᱟ᱾ ᱢᱮᱱᱠᱷᱟᱱ ᱡᱩᱫᱤ ᱵᱟᱯᱮ ᱯᱟᱹᱛᱭᱟᱹᱜ ᱠᱷᱟᱱ, ᱛᱮᱦᱮᱧ ᱯᱮ ᱯᱟᱹᱛᱭᱟᱹᱣ ᱫᱟᱲᱮᱭᱟᱜᱼᱟ᱾ ᱟᱨ ᱡᱤᱥᱩ ᱢᱟᱹᱥᱤ ᱨᱮᱯᱮ ᱯᱟᱹᱛᱭᱟᱹᱣ ᱞᱮᱱᱠᱷᱟᱱ, ᱟᱯᱮ ᱦᱚᱸ ᱚᱱᱟ ᱡᱟᱭᱡᱩᱜᱽ ᱡᱤᱭᱚᱱ ᱨᱮᱯᱮ ᱵᱚᱞᱚ ᱫᱟᱲᱮᱭᱟᱜᱼᱟ᱾ ᱟᱫᱚ ᱴᱷᱤᱠ ᱜᱮᱭᱟ, ᱛᱮᱦᱮᱧ ᱢᱩᱪᱟᱹᱫ ᱞᱟᱦᱟᱨᱮ ᱫᱮᱞᱟ ᱵᱚᱱ ᱠᱚᱭ ᱪᱚᱝᱟ, ᱤᱥᱚᱨᱟᱜ ᱛᱤ ᱨᱮᱵᱚᱱ ᱡᱤᱢᱟᱹᱜᱼᱟ᱾ ᱟᱨ ᱪᱮᱫ ᱞᱮᱠᱟᱧ ᱢᱮᱱ ᱠᱮᱫ ᱞᱮᱠᱟ, ᱡᱩᱫᱤ ᱟᱯᱮ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱜ ᱯᱮ ᱢᱮᱱᱮᱫ ᱠᱷᱟᱱ, ᱱᱚᱣᱟ ᱥᱚᱢᱚᱭ ᱠᱟᱱᱟ ᱡᱮ ᱯᱨᱚᱵᱷᱩ ᱡᱤᱥᱩ ᱢᱟᱹᱥᱤ ᱨᱮᱯᱮ ᱯᱟᱹᱛᱭᱟᱹᱣ ᱫᱟᱲᱮᱭᱟᱜᱼᱟ᱾ ᱯᱮ ᱢᱮᱱ ᱫᱟᱲᱮᱭᱟᱜᱼᱟ, "ᱮ ᱯᱨᱚᱵᱷᱩ, ᱤᱧ ᱦᱚᱸ ᱟᱢ ᱨᱮᱧ ᱯᱟᱹᱛᱭᱟᱹᱜ ᱠᱟᱱᱟ᱾ ᱮ ᱯᱨᱚᱵᱷᱩ, ᱤᱧ ᱦᱚᱸ ᱟᱢᱟᱜ ᱫᱟᱲᱮ ᱨᱮᱧ ᱯᱟᱹᱛᱭᱟᱹᱜ ᱠᱟᱱᱟ᱾ ᱮ ᱯᱨᱚᱵᱷᱩᱧ ᱯᱟᱹᱛᱭᱟᱹᱜ ᱠᱟᱱᱟ ᱡᱮ ᱤᱧᱟᱹᱜ ᱠᱟᱹᱭ ᱫᱚ ᱟᱢᱟᱜ ᱫᱟᱲᱮ ᱛᱮ ᱤᱠᱟᱹᱣ ᱟᱠᱟᱱᱟ᱾ ᱮ ᱯᱨᱚᱵᱷᱩᱧ ᱯᱟᱹᱛᱭᱟᱹᱜ ᱠᱟᱱᱟ ᱤᱧᱟᱹᱜ ᱜᱩᱡᱩᱜ ᱫᱚ, ᱠᱟᱹᱭ ᱨᱮᱱᱟᱝ ᱥᱟᱹᱡᱟᱹᱭ ᱚᱠᱟ ᱜᱩᱡᱩᱜ ᱠᱟᱱ, ᱚᱱᱟ ᱫᱚ ᱟᱢᱮᱢ ᱜᱚᱜ ᱟᱠᱟᱫᱟ, ᱟᱨ ᱚᱱᱟ ᱤᱭᱟᱹᱛᱮ ᱤᱧ ᱫᱚ ᱡᱤᱭᱚᱱᱤᱧ ᱧᱟᱢ ᱟᱠᱟᱫᱟ᱾" ᱟᱫᱚ ᱫᱮᱞᱟ ᱵᱚᱱ ᱠᱚᱭ ᱡᱚᱝᱟ᱾ ᱥᱮᱨᱢᱟ ᱵᱟᱵᱟ, ᱜᱩᱱ ᱢᱟᱱᱟᱣ ᱡᱚᱦᱟᱨ ᱠᱟᱱᱟᱞᱮ ᱯᱨᱚᱵᱷᱩ, ᱮᱱᱛᱮ ᱟᱢ ᱫᱚ ᱟᱢᱟᱜ ᱥᱚᱥᱛᱚᱨ ᱟᱞᱮᱢ ᱮᱢ ᱟᱠᱟᱫ ᱞᱮᱭᱟ, ᱵᱟᱭᱵᱮᱞ ᱮᱢ ᱮᱢ ᱟᱠᱟᱫ ᱞᱮᱭᱟ᱾ ᱚᱱᱟ ᱵᱟᱭᱵᱮᱞ ᱠᱷᱚᱱ ᱞᱮ ᱪᱮᱫ ᱫᱟᱲᱮᱭᱟᱜ ᱠᱟᱱᱟ ᱟᱢ ᱵᱟᱵᱚᱫ ᱛᱮ, ᱟᱢᱟᱜ ᱯᱚᱱᱛᱷᱟ ᱵᱟᱵᱚᱫ ᱛᱮ᱾ ᱮ ᱯᱨᱚᱵᱷᱩ, ᱟᱨ ᱢᱤᱫ ᱫᱚᱢ ᱛᱮᱦᱮᱧ ᱚᱠᱟ ᱞᱮ ᱪᱮᱫ ᱠᱮᱫ, ᱱᱚᱣᱟ ᱪᱮᱪᱮᱫ ᱟᱜ ᱛᱮ ᱟᱞᱮ ᱢᱤᱢᱤᱫ ᱠᱚ ᱥᱚᱸᱜᱮ ᱮᱢ ᱜᱟᱞᱢᱟᱨᱟᱣ ᱟᱠᱟᱫᱟ, ᱱᱚᱣᱟ ᱞᱮ ᱯᱟᱹᱛᱭᱟᱹᱜ ᱠᱟᱱᱟ᱾ ᱮ ᱯᱨᱚᱵᱷᱩ, ᱛᱮᱦᱮᱧ ᱟᱢᱟᱜ ᱠᱟᱛᱷᱟ ᱚᱠᱟ ᱞᱟᱹᱭ ᱥᱚᱫᱚᱨ ᱟᱠᱟᱱ, ᱱᱚᱣᱟ ᱠᱟᱛᱷᱟ ᱛᱮ ᱡᱮᱢᱚᱱ ᱦᱟᱡᱟᱨ ᱦᱟᱡᱟᱨ ᱦᱚᱲ ᱟᱢ ᱴᱷᱮᱱ ᱠᱚ ᱦᱤᱡᱩᱜ ᱟᱨ ᱟᱢ ᱨᱮᱠᱚ ᱯᱟᱹᱛᱭᱟᱹᱜ ᱟᱨ ᱚᱱᱟ ᱡᱟᱭᱡᱩᱜᱽ ᱡᱤᱭᱚᱱ ᱨᱮ ᱡᱮᱢᱚᱱ ᱠᱚ ᱵᱚᱞᱚ᱾ ᱯᱨᱚᱵᱷᱩ, ᱱᱚᱣᱟ ᱦᱚᱸᱞᱮ ᱠᱚᱭᱮᱫ ᱠᱟᱱᱟ, ᱡᱩᱫᱤ ᱟᱞᱮ ᱠᱚ ᱛᱟᱞᱟᱨᱮ ᱡᱟᱦᱟᱸᱭ ᱚᱥᱩᱠ ᱨᱮ ᱢᱮᱱᱟᱜ ᱠᱚ, ᱢᱩᱥᱠᱤᱞ ᱫᱚᱥᱟ ᱨᱮ ᱢᱮᱱᱟᱜ ᱠᱚ, ᱟᱨ ᱛᱮᱦᱮᱧ ᱡᱩᱫᱤ ᱟᱢ ᱩᱱᱠᱩ ᱟᱢ ᱠᱚ ᱦᱚᱦᱚᱣᱟᱢ ᱠᱷᱟᱱ, ᱮ ᱯᱨᱚᱵᱷᱩ, ᱩᱱᱠᱩᱣᱟᱜ ᱠᱚᱭ ᱫᱮ ᱟᱸᱡᱚᱢ ᱢᱮ, ᱢᱩᱥᱠᱤᱞ ᱫᱚᱥᱟ ᱠᱷᱚᱱ ᱩᱰᱩᱠ ᱠᱚᱢ᱾ ᱮᱱᱛᱮ ᱞᱮ ᱵᱟᱰᱟᱭᱟ ᱯᱨᱚᱵᱷᱩ, ᱟᱢ ᱫᱚ ᱠᱚᱭ ᱟᱸᱡᱚᱢ ᱤᱥᱚᱨ ᱠᱟᱱᱟᱢ᱾ ᱟᱨ ᱡᱟᱦᱟᱸᱭ ᱜᱮ ᱟᱢ ᱠᱚ ᱦᱚᱦᱚᱣᱟᱢ, ᱡᱟᱦᱟᱸᱭ ᱜᱮ ᱟᱢ ᱴᱷᱮᱱ ᱠᱚ ᱠᱚᱭ ᱡᱚᱝ, ᱟᱢ ᱫᱚ ᱩᱱᱠᱩᱣᱟᱜ ᱠᱚᱭ ᱡᱚᱝ ᱮᱢ ᱟᱸᱡᱚᱢ ᱮᱫᱟ᱾ ᱟᱫᱚ ᱚᱱᱟ ᱤᱭᱟᱹᱛᱮ ᱟᱹᱰᱤ ᱞᱮ ᱥᱟᱨᱦᱟᱣᱮᱫ ᱢᱮ ᱠᱟᱱᱟ᱾ ᱟᱞᱮ ᱡᱚᱛᱚ ᱠᱚ ᱟᱢᱟᱜ ᱛᱤ ᱨᱮᱞᱮ ᱡᱤᱢᱟᱹᱜ ᱠᱟᱱᱟ᱾ ᱯᱨᱚᱵᱷᱩ, ᱱᱚᱣᱟ ᱫᱷᱩᱲᱤ ᱫᱷᱟᱹᱨᱛᱤ ᱨᱮ ᱡᱟᱦᱟᱸ ᱛᱤᱱᱟᱹᱜ ᱫᱤᱱ ᱜᱮᱞᱮ ᱛᱟᱦᱮᱱ, ᱟᱞᱮ ᱢᱤᱢᱤᱫ ᱠᱚ ᱥᱚᱸᱜᱮ ᱮᱢ ᱛᱟᱦᱮᱱᱟ, ᱢᱤᱢᱤᱫ ᱡᱤᱱᱤᱥ ᱨᱮᱢ ᱜᱚᱲᱚ ᱟᱞᱮᱭᱟ᱾ ᱟᱨ ᱚᱱᱟ ᱥᱟᱶᱛᱮ ᱯᱨᱚᱵᱷᱩ ᱞᱮ ᱠᱚᱭᱮᱫ ᱢᱮ ᱠᱟᱱᱟ, ᱱᱚᱣᱟ ᱫᱷᱟᱹᱨᱛᱤ ᱞᱮ ᱵᱟᱹᱜᱤᱭᱟᱜ ᱨᱮ, ᱛᱤᱨᱮ ᱟᱨ ᱢᱤᱫ ᱫᱚᱢᱮᱢ ᱦᱮᱡ ᱨᱩᱣᱟᱹᱲᱚᱜ ᱨᱮ, ᱟᱢᱟᱜ ᱨᱟᱡᱽ ᱨᱮ ᱯᱨᱚᱵᱷᱩ ᱟᱞᱮ ᱡᱚᱛᱚ ᱠᱚ ᱟᱛᱟᱝ ᱞᱮᱢ᱾ ᱠᱚᱭᱮᱫ ᱢᱮ ᱠᱟᱱᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱴᱷᱤᱠ ᱜᱮᱭᱟ, ᱡᱚᱛᱚ ᱠᱚ ᱡᱚᱦᱟᱨ᱾ ᱥᱤᱧ ᱠᱷᱚᱱ ᱦᱚᱸ ᱢᱚᱡᱽ ᱢᱟᱨᱥᱟᱞᱟᱱ ᱫᱤᱥᱚᱢ, ᱥᱟᱺᱜᱤᱧ ᱨᱮ ᱯᱟᱹᱛᱭᱟᱹᱣ ᱛᱮ ᱵᱩ ᱧᱮᱞ ᱧᱟᱢ᱾ ᱵᱟᱵᱟ ᱪᱚ ᱧᱮᱧᱮᱞ ᱦᱚᱨᱮᱫ ᱵᱚᱱ ᱠᱟᱱ, ᱴᱷᱟᱭ ᱚᱸᱰᱮ ᱛᱮᱭᱟᱨ ᱟᱵᱚᱱ ᱠᱟᱱ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱚᱸᱰᱮ ᱢᱚᱡᱽ ᱜᱟᱰᱟ ᱟᱲᱮ ᱨᱮᱜᱮ ᱵᱚᱱ ᱥᱮᱨᱮᱧ ᱵᱚᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ᱾ ᱡᱟᱭᱡᱩᱜᱽ ᱵᱚᱱ ᱡᱤᱨᱟᱹᱣ ᱨᱮᱭᱟᱜ ᱵᱷᱳᱨᱛᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱪᱚᱴᱨᱮ ᱢᱮᱱᱟᱭ ᱢᱟᱭᱟᱣᱟᱱ ᱵᱟᱵᱟ, ᱥᱟᱨᱦᱟᱣ ᱱᱟᱡᱚᱨ ᱵᱚᱱ ᱥᱟᱢᱟᱝ ᱟᱭᱟ᱾ ᱫᱩᱞᱟᱹᱲ ᱛᱟᱭ ᱴᱷᱚᱱᱚᱠ ᱫᱟ ᱧᱩᱛᱩᱢ ᱛᱮ, ᱥᱚᱱᱚᱛᱮ ᱵᱚᱱ ᱠᱟᱱᱫᱚᱨ ᱠᱚ ᱛᱟᱭ ᱛᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ